ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱦᱳᱯ ᱯᱷᱚᱨ ᱥᱟᱱᱛᱷᱟᱞ ᱪᱮᱱᱮᱞ ᱨᱮ ᱟᱯᱮ ᱥᱟᱱᱟᱢ ᱠᱚ ᱛᱤᱱᱟᱹᱜ ᱱᱮᱯᱟᱞ, ᱵᱟᱝᱞᱟᱫᱮᱥ, ᱵᱷᱟᱨᱚᱛ ᱫᱤᱥᱚᱢ ᱠᱷᱚᱱ ᱯᱮ ᱡᱩᱲᱟᱜ ᱠᱟᱱ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱢᱟᱲᱟᱝ ᱨᱮᱵᱚᱱ ᱠᱚᱭᱟ, ᱤᱱᱟᱹ ᱠᱟᱛᱮ ᱤᱥᱚᱨᱟᱜ ᱠᱟᱛᱷᱟ ᱠᱷᱚᱱ ᱵᱚᱱ ᱪᱮᱫᱟ᱾ ᱫᱮᱞᱟ ᱵᱚᱱ ᱠᱚᱭᱟ᱾ ᱪᱚᱴ ᱥᱮᱨᱢᱟ ᱨᱮ ᱢᱮᱱᱟᱢ, ᱚᱛ ᱟᱨ ᱫᱷᱟᱹᱨᱛᱤ ᱨᱮᱱ ᱵᱮᱵᱮᱱᱟᱣᱤᱡ ᱥᱤᱥᱤᱨᱡᱟᱹᱣᱤᱡ ᱤᱥᱚᱨ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ ᱛᱮᱦᱮᱧᱟᱜ ᱱᱟᱣᱟ ᱫᱤᱱ ᱚᱠᱛᱮ ᱞᱟᱹᱜᱤᱫ᱾ ᱟᱢ ᱜᱮ ᱟᱞᱮᱭᱟᱜ ᱡᱤᱭᱚᱱ ᱨᱮ ᱟᱨ ᱢᱤᱫᱴᱮᱡ ᱫᱤᱱᱮᱢ ᱡᱚᱲᱟᱣ ᱠᱟᱫᱟ, ᱟᱨ ᱯᱨᱚᱵᱷᱩ, ᱚᱱᱟ ᱧᱩᱛᱩᱢ ᱛᱮ ᱜᱩᱱᱢᱟᱱ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱮᱠᱮᱱ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱯᱨᱚᱵᱷᱩ, ᱟᱢ ᱢᱤᱫᱴᱮᱱ ᱱᱟᱣᱟ ᱫᱤᱱᱮᱢ ᱡᱚᱲᱟᱣ ᱠᱟᱜ, ᱮᱠᱮᱱ ᱤᱱᱟᱹ ᱢᱚᱛᱚ ᱞᱟᱹᱜᱤᱫ ᱫᱚ ᱵᱟᱝ, ᱵᱤᱪᱠᱚᱢ ᱯᱨᱚᱵᱷᱩ, ᱛᱤᱱ ᱫᱤᱱ ᱦᱟᱹᱵᱤᱡ ᱱᱚᱣᱟ ᱫᱷᱟᱹᱨᱛᱤ ᱨᱮ ᱢᱮᱱᱟᱜ ᱞᱮ, ᱡᱟᱣ ᱦᱤᱞᱳᱜ ᱟᱢᱟᱜ ᱠᱟᱛᱷᱟ ᱠᱷᱚᱡ ᱞᱮ ᱪᱮᱫ ᱫᱟᱲᱮᱭᱟᱜ ᱠᱟᱱᱟ, ᱟᱢᱟᱜ ᱟᱲᱟᱝ ᱞᱮ ᱟᱸᱡᱚᱢ ᱫᱟᱲᱮᱭᱟᱜ ᱠᱟᱱᱟ, ᱚᱱᱟ ᱧᱩᱛᱩᱢ ᱛᱮ ᱜᱩᱱᱢᱟᱱ ᱡᱚᱦᱟᱨ ᱞᱮ ᱮᱢᱟᱢ ᱠᱟᱱᱟ᱾ ᱯᱨᱚᱵᱷᱩ, ᱛᱮᱦᱮᱧᱟᱜ ᱟᱢᱟᱜ ᱠᱟᱛᱷᱟ ᱠᱚ ᱪᱮᱫ ᱨᱮ ᱟᱞᱮᱢ ᱜᱚᱲᱚ ᱞᱮᱭᱟ᱾ ᱯᱨᱚᱵᱷᱩ, ᱛᱤᱨᱮᱧ ᱨᱚᱲᱟ, ᱤᱧᱟᱹᱜ ᱢᱚᱪᱟ ᱦᱚᱛᱮ ᱛᱮ ᱥᱟᱱᱟᱢ ᱟᱸᱡᱚᱢ ᱠᱚ ᱞᱟᱹᱜᱤᱫ ᱵᱷᱚᱨ ᱟᱱᱟᱜ ᱡᱮᱢᱚᱱ ᱦᱩᱭᱩᱜ, ᱟᱨ ᱥᱟᱶ ᱥᱟᱶᱛᱮ ᱱᱚᱣᱟ ᱠᱟᱛᱷᱟ ᱟᱞᱮᱭᱟᱜ ᱡᱤᱣᱤ ᱚᱱᱛᱚᱨ ᱨᱮ ᱢᱤᱫᱴᱮᱱ ᱱᱟᱣᱟ ᱫᱟᱲᱮ, ᱱᱟᱣᱟ ᱨᱟᱹᱥᱠᱟᱹ ᱮ ᱮᱢ ᱫᱟᱲᱮᱭᱟᱜ᱾ ᱯᱨᱚᱵᱷᱩ, ᱚᱱᱟ ᱞᱟᱹᱜᱤᱫ ᱛᱮ ᱟᱞᱮ ᱡᱚᱛᱚ ᱦᱚᱲ ᱟᱢᱟᱜ ᱛᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱟᱨ ᱢᱤᱫ ᱫᱚᱢ ᱤᱥᱚᱨᱟᱜ ᱫᱟᱭᱟ ᱟᱨ ᱫᱩᱞᱟᱹᱲ ᱛᱮ, ᱩᱱᱤᱭᱟᱜ ᱜᱚᱲᱚ ᱛᱮ, ᱢᱤᱫᱴᱮᱱ ᱱᱟᱣᱟᱱᱟᱜ ᱫᱤᱱ, ᱢᱤᱫᱴᱮᱱ ᱱᱟᱣᱟᱱᱟᱜ ᱚᱵᱥᱚᱨ, ᱢᱤᱫᱴᱮᱱ ᱱᱟᱣᱟᱱᱟᱜ ᱢᱚᱠᱟ ᱵᱚᱱ ᱧᱟᱢ ᱠᱟᱫᱟ, ᱡᱮᱢᱚᱱ ᱱᱚᱣᱟ ᱪᱮᱱᱮᱞ ᱨᱮ ᱤᱥᱚᱨᱟᱜ ᱠᱟᱛᱷᱟ ᱠᱚᱵᱚᱱ ᱪᱮᱫ ᱫᱟᱲᱮᱭᱟᱜ᱾ ᱪᱟᱞᱟᱣᱮᱱ ᱫᱤᱱ ᱨᱮ ᱤᱧ ᱜᱟᱞᱢᱟᱨᱟᱣᱮᱫ ᱠᱟᱱ ᱛᱟᱦᱮᱱᱟ, ᱵᱟᱭᱵᱮᱞ ᱨᱮ ᱢᱤᱫᱴᱮᱡ ᱥᱟᱱᱟᱢ ᱠᱷᱚᱡ ᱢᱟᱨᱮ ᱦᱚᱲ, ᱚᱠᱚᱭ ᱫᱚ ᱡᱚᱵ ᱧᱩᱛᱩᱢᱟᱱ ᱦᱚᱲ ᱠᱟᱱᱟᱭ᱾ ᱡᱚᱵᱟᱜ ᱡᱤᱭᱚᱱ ᱠᱷᱚᱡ ᱵᱚᱱ ᱪᱮᱫ ᱮᱫ ᱠᱟᱱ ᱛᱟᱦᱮᱱᱟ, ᱢᱟᱱᱣᱟᱣᱟᱜ ᱡᱤᱭᱚᱱ ᱨᱮ ᱟᱭᱢᱟ ᱨᱚᱠᱚᱢ ᱛᱮ ᱚᱱᱠᱟᱱᱟᱜ ᱵᱤᱰᱟᱹᱣ, ᱚᱱᱠᱟᱱᱟᱜ ᱥᱟᱥᱮᱛ, ᱚᱱᱠᱟᱱᱟᱜ ᱢᱩᱥᱠᱤᱞᱟᱜ ᱫᱩᱠ ᱟᱨ ᱵᱤᱯᱚᱫ ᱦᱤᱡᱩᱜᱚᱜ ᱠᱟᱱᱟ, ᱚᱠᱟᱴᱟᱜ ᱨᱮᱫᱚ ᱯᱟᱥᱮᱡ ᱢᱟᱱᱣᱟ ᱫᱚ ᱦᱩᱫᱤᱥ ᱦᱚᱸ ᱵᱟᱭ ᱦᱩᱫᱤᱥ ᱧᱟᱢ ᱠᱟᱫᱟ᱾ ᱟᱨ ᱛᱤᱦᱤᱧ ᱚᱱᱟ ᱡᱚᱵᱟᱜ ᱯᱩᱛᱷᱤ ᱠᱷᱚᱡ ᱜᱮ ᱞᱟᱦᱟ ᱥᱮᱫ ᱵᱚᱱ ᱧᱮᱞᱟ, ᱟᱨ ᱪᱮᱫ ᱞᱮᱠᱟᱛᱮ ᱟᱹᱰᱤ ᱩᱛᱟᱹᱨ ᱥᱚᱢᱚᱭ ᱟᱵᱚᱣᱟᱜ ᱡᱤᱭᱚᱱ ᱨᱮ ᱟᱪᱠᱟ ᱜᱮ ᱵᱤᱯᱚᱫ ᱫᱚ ᱦᱤᱡᱩᱜᱚᱜ ᱠᱟᱱᱟ, ᱚᱱᱟ ᱵᱟᱵᱚᱛ ᱨᱮ ᱛᱤᱦᱤᱧ ᱡᱚᱢᱟᱜ ᱡᱤᱭᱚᱱ ᱠᱷᱚᱡ ᱵᱚᱱ ᱪᱮᱫᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱡᱟᱦᱟᱸ ᱛᱤ ᱨᱮᱜᱮ ᱵᱤᱰᱟᱹᱣ ᱦᱤᱡᱩᱜᱚᱜ ᱠᱟᱱᱟ, ᱵᱤᱰᱟᱹᱣ ᱫᱚ ᱞᱟᱦᱟ ᱠᱷᱚᱡ ᱵᱟᱭ ᱞᱟᱹᱭ ᱞᱟᱦᱟᱭᱮᱫ ᱵᱚᱱ ᱠᱟᱱᱟ, ᱟᱪᱠᱟ ᱜᱮ ᱦᱤᱡᱩᱜ ᱠᱟᱱᱟ᱾ ᱵᱤᱰᱟᱹᱣ ᱫᱚ ᱵᱟᱭ ᱪᱮᱦᱟᱣᱮᱫ ᱵᱚᱱᱟ ᱡᱮ ᱱᱚᱜᱼᱚᱭ ᱢᱤᱫ ᱜᱷᱟᱹᱲᱤ ᱵᱟᱫ ᱱᱟᱦᱟᱜ ᱵᱤᱰᱟᱹᱣ ᱨᱮᱢ ᱯᱟᱲᱟᱜᱼᱟ, ᱥᱮ ᱜᱟᱯᱟ ᱥᱮᱡ ᱟᱢ ᱫᱚ ᱵᱤᱰᱟᱹᱣ ᱨᱮᱢ ᱯᱟᱲᱟᱜᱼᱟ᱾ ᱢᱤᱫ ᱨᱚᱠᱚᱢ ᱛᱮ ᱱᱚᱣᱟ ᱵᱚᱱ ᱢᱮᱱ ᱫᱟᱲᱮᱭᱟᱜᱼᱟ, ᱵᱤᱰᱟᱹᱣ ᱫᱚ ᱛᱤᱥ ᱨᱮᱜᱮ ᱪᱮᱛᱟᱣᱱᱤ ᱫᱚ ᱵᱟᱭ ᱮᱢᱟᱵᱚᱱ ᱠᱟᱱᱟ᱾ ᱟᱨ ᱱᱚᱰᱮ ᱟᱹᱰᱤ ᱡᱟᱹᱨᱩᱲ ᱜᱮᱭᱟ ᱵᱟᱰᱟᱭ ᱡᱮ ᱡᱚᱵᱟᱜ ᱡᱤᱭᱚᱱ ᱨᱮ ᱪᱮᱫ ᱞᱮᱠᱟᱛᱮ ᱟᱪᱠᱟ ᱜᱮ ᱟᱭᱢᱟ ᱨᱚᱠᱚᱢᱟᱜ ᱟᱭᱢᱟ ᱵᱤᱯᱚᱫ ᱠᱚ ᱦᱮᱡ ᱟᱫᱮᱭᱟ᱾ ᱟᱨ ᱚᱱᱟ ᱠᱟᱱ ᱜᱮᱭᱟ ᱛᱤᱦᱤᱧᱟᱜ ᱵᱤᱥᱚᱭ ᱫᱚ᱾ ᱯᱟᱥᱮᱡ ᱟᱵᱚ ᱡᱚᱛᱚ ᱦᱚᱲ ᱜᱮ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱭᱢᱟ ᱨᱚᱠᱚᱢᱟᱜ ᱟᱭᱢᱟ ᱵᱤᱯᱚᱫ ᱨᱮᱵᱚᱱ ᱯᱟᱲᱟᱣ ᱞᱮᱜᱟᱣ ᱠᱟᱱᱟ᱾ ᱟᱨ ᱡᱚᱵ ᱪᱮᱫ ᱞᱮᱠᱟᱛᱮ ᱛᱤᱨᱮ ᱵᱤᱯᱚᱫ ᱦᱮᱡ ᱟᱫᱮᱭᱟ, ᱩᱱᱨᱮ ᱛᱤᱨᱮ ᱵᱤᱯᱚᱫ ᱨᱮ, ᱟᱭᱢᱟ ᱵᱤᱯᱚᱫ ᱨᱮ ᱯᱟᱲᱟᱣ ᱮᱱᱟᱭ, ᱟᱫᱚ ᱪᱮᱫ ᱞᱮᱠᱟᱛᱮ ᱟᱪᱠᱟ ᱜᱮ ᱚᱱᱟ ᱵᱤᱯᱚᱫ ᱠᱚ ᱦᱮᱡ ᱟᱫᱮᱭᱟ, ᱚᱱᱟ ᱦᱚᱛᱮ ᱛᱮ ᱟᱵᱚ ᱪᱮᱫ ᱵᱚᱱ ᱪᱮᱫ ᱫᱟᱲᱮᱭᱟᱜᱼᱟ, ᱚᱱᱟ ᱵᱟᱵᱚᱛ ᱨᱮ ᱛᱷᱚᱲᱟ ᱜᱟᱱ ᱵᱚᱱ ᱪᱮᱫᱟ᱾ ᱟᱨ ᱚᱱᱟ ᱞᱟᱹᱜᱤᱫ ᱛᱮᱵᱚᱱ ᱯᱟᱲᱦᱟᱣᱟ ᱡᱚᱵᱟᱜ ᱯᱩᱛᱷᱤ 1 ᱦᱟᱹᱴᱤᱧ ᱨᱮᱱᱟᱜ 13 ᱠᱟᱹᱞᱤ᱾ ᱱᱚᱰᱮ ᱱᱚᱝᱠᱟ ᱚᱞ ᱠᱟᱱᱟ, ᱢᱤᱫ ᱫᱤᱱ ᱡᱚᱵ ᱨᱮᱱ ᱦᱚᱯᱚᱱ ᱟᱨ ᱦᱚᱯᱚᱱ ᱮᱨᱟ ᱠᱚ ᱫᱚ ᱟᱠᱚ ᱨᱮᱱ ᱢᱟᱨᱟᱝ ᱩᱛᱟᱹᱨᱤᱡ ᱵᱚᱭᱦᱟᱣᱟᱜ ᱚᱲᱟᱜ ᱨᱮᱠᱚ ᱡᱚᱢ ᱧᱩᱭᱮᱫ ᱠᱟᱱ ᱛᱟᱦᱮᱸ ᱠᱟᱱᱟ᱾ ᱞᱟᱦᱟ ᱥᱮᱫ ᱟᱨᱦᱚᱸ ᱟᱹᱰᱤ ᱩᱛᱟᱹᱨ ᱜᱷᱚᱴᱱᱟ ᱠᱚ ᱢᱮᱱᱟᱜᱼᱟ, ᱚᱠᱟᱴᱟᱜ ᱫᱚᱵᱚᱱ ᱯᱟᱲᱦᱟᱣ ᱫᱟᱲᱮᱭᱟᱜᱼᱟ᱾ ᱱᱚᱣᱟ ᱦᱩᱰᱤᱧ ᱠᱟᱛᱷᱟ ᱯᱟᱲᱦᱟᱣ ᱠᱟᱛᱮ ᱢᱤᱫᱴᱮᱡ ᱟᱹᱰᱤ ᱥᱟᱫᱷᱟᱨᱚᱱ ᱡᱤᱱᱤᱥ ᱵᱚᱱ ᱵᱩᱡᱽ ᱫᱟᱲᱮᱭᱟᱜᱼᱟ᱾ ᱢᱮᱱᱠᱷᱟᱱ ᱚᱱᱟ ᱥᱟᱫᱷᱟᱨᱚᱱ ᱡᱤᱱᱤᱥ ᱫᱚ ᱢᱤᱫᱴᱮᱡ ᱟᱹᱰᱤ ᱢᱟᱨᱟᱝ ᱵᱤᱰᱟᱹᱣ ᱨᱮᱭᱟᱜ ᱮᱛᱚᱦᱚᱵ ᱛᱮ ᱛᱟᱦᱮᱸ ᱠᱟᱱᱟ᱾ ᱱᱚᱣᱟ ᱠᱟᱛᱷᱟ ᱦᱚᱛᱮ ᱛᱮ ᱱᱚᱣᱟ ᱵᱚᱱ ᱪᱮᱫ ᱫᱟᱲᱮᱭᱟᱜᱼᱟ ᱡᱮ ᱟᱹᱰᱤ ᱩᱛᱟᱹᱨ ᱥᱚᱢᱚᱭ ᱚᱠᱟᱴᱟᱜ ᱵᱤᱯᱚᱫ ᱠᱟᱱ, ᱚᱠᱟᱴᱟᱜ ᱥᱚᱝᱠᱚᱴ ᱠᱟᱱ, ᱵᱤᱯᱚᱫ ᱡᱟᱣᱜᱮ ᱠᱟᱹᱭ ᱠᱟᱨᱚᱱ ᱛᱮᱫᱚ ᱵᱟᱝ ᱦᱤᱡᱩᱜᱚᱜ ᱠᱟᱱᱟ᱾ ᱟᱨ ᱵᱟᱝ ᱫᱚ ᱡᱟᱦᱟᱱᱟᱜ ᱣᱟᱨᱱᱤᱝ ᱮᱢ ᱠᱟᱛᱮ ᱱᱚᱣᱟ ᱵᱤᱰᱟᱹᱣ ᱫᱚ ᱦᱤᱡᱩᱜᱚᱜ ᱠᱟᱱᱟ᱾ ᱱᱚᱰᱮ ᱚᱠᱟᱴᱟᱜ ᱵᱚᱱ ᱯᱟᱲᱦᱟᱣ ᱧᱟᱢ ᱮᱫᱟ, ᱚᱞ ᱟᱠᱟᱱᱟ, ᱢᱤᱫ ᱫᱤᱱ ᱱᱚᱝᱠᱟ ᱦᱩᱭᱱᱟ᱾ ᱢᱤᱫ ᱨᱚᱠᱚᱢ ᱛᱮ ᱱᱚᱣᱟᱭ ᱢᱮᱱ ᱦᱚᱪᱚᱭᱮᱫᱟ ᱡᱮ ᱚᱱᱟ ᱫᱤᱱ, ᱚᱱᱟ ᱥᱚᱢᱚᱭ ᱫᱚ ᱞᱟᱦᱟ ᱠᱷᱚᱡ ᱫᱚ ᱵᱟᱝ ᱱᱤᱴ ᱠᱟᱱ ᱛᱟᱦᱮᱱᱟ᱾ ᱡᱮ ᱱᱟᱦᱟᱜ ᱱᱚᱣᱟ ᱫᱤᱱ ᱦᱤᱞᱳᱜ, ᱩᱱᱟᱹᱜ ᱥᱚᱢᱚᱭ ᱦᱤᱞᱳᱜ ᱱᱟᱦᱟᱜ ᱱᱩᱭ ᱦᱚᱲ ᱫᱚ ᱢᱩᱥᱠᱤᱞ ᱨᱮ ᱯᱟᱲᱟᱜᱼᱟ᱾ ᱟᱹᱰᱤ ᱩᱛᱟᱹᱨ ᱥᱚᱢᱚᱭ ᱟᱵᱚ ᱡᱟᱦᱟᱱᱟᱜ ᱠᱟᱹᱢᱤ ᱵᱚᱱ ᱠᱟᱹᱢᱤᱭᱮᱫ ᱠᱟᱱᱟ, ᱡᱟᱦᱟᱱᱟᱜ ᱵᱟᱯᱞᱟ ᱨᱮᱭᱟᱜ ᱡᱩᱫᱤ ᱥᱟᱹᱜᱟᱹᱭ ᱵᱟᱸᱫᱷᱟᱣ ᱨᱮᱭᱟᱜ ᱥᱚᱢᱚᱭ ᱠᱟᱱ ᱠᱷᱟᱡ, ᱚᱱᱟ ᱨᱮᱭᱟᱜ ᱫᱤᱱ, ᱥᱚᱢᱚᱭ ᱟᱨ ᱡᱟᱭᱜᱟ ᱵᱚᱱ ᱴᱷᱤᱠ ᱠᱟᱜ ᱠᱟᱱᱟ᱾ ᱛᱤᱨᱮ ᱵᱟᱯᱞᱟ ᱨᱮᱭᱟᱜ ᱫᱤᱱ ᱦᱩᱭᱩᱜ ᱠᱟᱱᱟ, ᱱᱮᱣᱛᱟ ᱵᱚᱱ ᱮᱢᱟᱣᱟᱠᱚ ᱠᱟᱱᱟ, ᱚᱱᱟ ᱚᱠᱟᱴᱟᱜ ᱱᱮᱣᱛᱟ ᱪᱤᱴᱷᱤ ᱠᱟᱱᱟ, ᱚᱱᱟᱨᱮ ᱥᱚᱢᱚᱭ ᱚᱞ ᱠᱚᱜᱼᱟ, ᱫᱤᱱ ᱚᱞ ᱠᱚᱜᱼᱟ, ᱚᱠᱟᱴᱷᱮ ᱦᱩᱭᱩᱜᱚᱜᱼᱟ, ᱚᱱᱟ ᱠᱚ ᱚᱞ ᱠᱚᱜᱼᱟ᱾ ᱢᱮᱱᱠᱷᱟᱱ ᱵᱤᱯᱚᱫ ᱵᱟᱨᱮ ᱛᱮᱫᱚ ᱱᱚᱣᱟ ᱢᱤᱫᱴᱮᱡ ᱡᱤᱱᱤᱥ ᱱᱚᱰᱮ ᱵᱚᱱ ᱵᱩᱡᱽ ᱫᱟᱲᱮᱭᱟᱜᱼᱟ ᱡᱮ ᱛᱤᱨᱮ ᱵᱤᱯᱚᱫ ᱡᱟᱦᱟᱸᱭᱟᱜ ᱡᱤᱵᱚᱱ ᱨᱮᱜᱮ ᱦᱤᱡᱩᱜᱚᱜ ᱠᱟᱱᱟ, ᱠᱷᱟᱥ ᱠᱟᱭᱛᱮ ᱡᱚᱵᱟᱜ ᱡᱤᱭᱚᱱ ᱨᱮ ᱛᱤᱨᱮ ᱵᱚᱱ ᱧᱮᱞ ᱮᱫᱟ, ᱱᱚᱣᱟ ᱫᱚ ᱵᱤᱱ ᱞᱟᱹᱭᱛᱮ ᱞᱟᱦᱟ ᱠᱷᱚᱡ ᱫᱚ ᱵᱤᱯᱚᱫ ᱫᱚ ᱵᱟᱭ ᱠᱷᱚᱵᱚᱨ ᱞᱟᱦᱟ ᱞᱮᱫᱟ ᱡᱮ ᱱᱟᱦᱟᱜ ᱤᱧ ᱥᱮᱴᱮᱨᱚᱜ ᱠᱟᱱᱟ ᱟᱢᱟᱜ ᱡᱤᱭᱚᱱ ᱨᱮ᱾ ᱚᱱᱟ ᱤᱭᱟᱹᱛᱮ ᱱᱚᱰᱮ ᱵᱚᱱ ᱧᱮᱞ ᱫᱟᱲᱮᱭᱟᱜᱼᱟ, ᱡᱚᱵᱟᱜ ᱡᱤᱭᱚᱱ ᱞᱟᱹᱜᱤᱫ, ᱡᱚᱵᱟᱜ ᱜᱷᱟᱨᱚᱸᱡᱽ ᱨᱮᱱ ᱜᱤᱫᱽᱨᱟᱹ ᱠᱚᱣᱟᱜ ᱡᱤᱭᱚᱱ ᱞᱟᱹᱜᱤᱫ ᱱᱚᱣᱟ ᱫᱚ ᱢᱤᱫᱴᱮᱡ ᱟᱹᱰᱤ ᱥᱟᱫᱷᱟᱨᱚᱱ ᱫᱤᱱ ᱜᱮ ᱛᱟᱦᱮᱸ ᱠᱟᱱᱟ, ᱢᱤᱫᱴᱮᱡ ᱥᱟᱢᱟᱱᱱᱚ ᱫᱤᱱ ᱛᱟᱦᱮᱸ ᱠᱟᱱᱟ, ᱢᱤᱫᱴᱮᱡ ᱡᱮᱱᱟᱨᱮᱞ ᱰᱮ ᱛᱟᱦᱮᱸ ᱠᱟᱱᱟ᱾ ᱡᱟᱦᱟᱱᱟᱜ ᱪᱮᱫ ᱜᱮ ᱚᱱᱠᱟᱱᱟᱜ ᱪᱤᱱᱦᱟᱹ ᱵᱟᱝ ᱛᱟᱦᱮᱸ ᱠᱟᱱᱟ, ᱚᱱᱠᱟᱱᱟᱜ ᱵᱚᱞᱮ ᱦᱩᱫᱤᱥ ᱛᱮᱦᱚᱸ ᱵᱟᱠᱚ ᱦᱩᱫᱤᱥ ᱧᱟᱢ ᱫᱟᱲᱮ ᱠᱮᱭᱟ ᱡᱮ ᱛᱤᱦᱤᱧ ᱫᱚ ᱱᱟᱦᱟᱜ ᱦᱩᱰᱩᱨᱟᱭ ᱥᱮ ᱛᱤᱦᱤᱧ ᱫᱚ ᱱᱟᱦᱟᱜ ᱱᱚᱝᱠᱟ ᱞᱮᱠᱟᱛᱮ ᱤᱧᱟᱹᱜ ᱥᱟᱱᱟᱢ ᱜᱟᱹᱭ ᱰᱟᱝᱨᱟ ᱠᱚᱠᱚ ᱜᱚᱡᱚᱜᱼᱟ, ᱚᱱᱟ ᱡᱤᱱᱤᱥ ᱫᱚ ᱛᱷᱚᱲᱟ ᱜᱟᱱ ᱦᱚᱸ ᱵᱟᱭ ᱟᱴᱠᱟᱨ ᱧᱟᱢ ᱞᱮᱫᱟ᱾ ᱱᱚᱣᱟ ᱫᱚ ᱪᱮᱫ ᱵᱚᱱ ᱵᱩᱡᱽ ᱫᱟᱲᱮᱭᱟᱜᱼᱟ? ᱵᱤᱰᱟᱹᱣ ᱫᱚ ᱡᱟᱣᱜᱮ ᱚᱠᱟ ᱡᱚᱠᱷᱮᱡ ᱵᱟᱢ ᱟᱸᱥ ᱠᱟᱱ, ᱚᱱᱠᱟᱱ ᱥᱚᱢᱚᱭ ᱨᱮᱜᱮ ᱦᱤᱡᱩᱜᱚᱜ ᱠᱟᱱᱟ᱾ ᱟᱵᱚᱣᱟᱜ ᱡᱤᱭᱚᱱ ᱨᱮ ᱯᱟᱥᱮ ᱟᱹᱰᱤ ᱩᱛᱟᱹᱨ ᱥᱚᱢᱚᱭ ᱵᱚᱱ ᱧᱮᱞ ᱵᱟᱲᱟ ᱟᱠᱟᱫᱟ᱾ ᱤᱥᱚᱨᱟᱜ ᱠᱟᱛᱷᱟ ᱦᱚᱸ ᱚᱱᱠᱟ ᱜᱮ ᱢᱮᱱᱫᱟ᱾ ᱡᱩᱫᱤ ᱵᱚᱱ ᱯᱟᱲᱦᱟᱣ ᱞᱮᱠᱷᱟᱡ, ᱢᱟᱛᱷᱟᱭ ᱚᱞ ᱠᱟᱫ ᱚᱱᱟ ᱨᱮᱭᱟᱜ 24 ᱦᱟᱹᱴᱤᱧ ᱨᱮᱱᱟᱜ 44 ᱠᱟᱹᱞᱤ ᱨᱮ ᱵᱚᱱ ᱯᱟᱲᱦᱟᱣ ᱞᱮᱠᱷᱟᱡ, ᱚᱸᱰᱮ ᱵᱚᱱ ᱵᱩᱡᱷᱟᱹᱣ ᱫᱟᱲᱮᱭᱟᱜᱼᱟ, ᱚᱞ ᱟᱠᱟᱱᱟ, "ᱚᱱᱟᱛᱮ ᱟᱯᱮ ᱦᱚᱸ ᱥᱟᱯᱲᱟᱣ ᱟᱠᱟᱱ ᱛᱟᱦᱮᱱ ᱯᱮ, ᱮᱱᱛᱮ ᱵᱟᱯᱮ ᱦᱩᱫᱤᱥᱮᱫ ᱠᱟᱱ ᱜᱷᱩᱲᱤ ᱨᱮᱜᱮ ᱢᱟᱱᱣᱟ ᱦᱚᱯᱚᱱ ᱫᱚᱭ ᱦᱤᱡᱩᱜᱼᱟ᱾" ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱦᱤᱡᱩᱜᱼᱟ, ᱚᱱᱟ ᱵᱟᱵᱚᱛ ᱨᱮ ᱡᱤᱥᱩ ᱢᱟᱹᱥᱤ ᱟᱡᱨᱮᱱ ᱪᱮᱞᱟ ᱠᱚ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱ, ᱩᱱᱤ ᱥᱟᱶᱛᱮ ᱠᱚ ᱛᱟᱦᱮᱱ ᱠᱟᱱ, ᱩᱱᱠᱩ ᱞᱟᱹᱜᱤᱫ ᱛᱮ ᱞᱟᱹᱭ ᱞᱟᱦᱟᱣ ᱠᱟᱫ ᱠᱚᱣᱟ᱾ ᱪᱮᱫ ᱢᱮᱱ ᱠᱟᱫᱟᱭ? ᱢᱟᱱᱣᱟ ᱦᱚᱯᱚᱱᱟᱜ ᱦᱤᱡᱩᱜ ᱨᱮᱭᱟᱜ ᱥᱚᱢᱚᱭ ᱛᱤᱨᱮ ᱵᱟᱯᱮ ᱦᱩᱫᱤᱥ ᱧᱟᱢᱮᱫ ᱠᱟᱱ, ᱩᱱ ᱚᱠᱛᱮ ᱨᱮᱜᱮ ᱦᱩᱭᱩᱜᱼᱟ᱾ ᱥᱚᱥᱚᱞᱦᱟᱭᱤᱡ ᱯᱩᱛᱷᱤ 9 ᱦᱟᱹᱴᱤᱧ ᱨᱮᱱᱟᱜ 12 ᱠᱟᱹᱞᱤ ᱨᱮᱦᱚᱸ ᱚᱱᱟ ᱵᱟᱵᱚᱛ ᱨᱮ ᱱᱚᱝᱠᱟ ᱚᱞ ᱟᱠᱟᱱᱟ, "ᱚᱠᱚᱭ ᱦᱚᱸ ᱵᱟᱭ ᱵᱟᱰᱟᱭᱟ ᱛᱤᱱ ᱨᱮ ᱜᱩᱡᱩᱜᱼᱟ ᱢᱮᱱᱛᱮ᱾" ᱢᱟᱱᱣᱟᱣᱟᱜ ᱡᱤᱭᱚᱱ ᱨᱮ ᱯᱟᱥᱮ ᱜᱩᱡᱩᱜ ᱫᱚ ᱥᱟᱱᱟᱢ ᱠᱷᱚᱡ ᱦᱟᱹᱥᱩ, ᱥᱟᱱᱟᱢ ᱠᱷᱚᱡ ᱢᱩᱥᱠᱤᱞ ᱚᱠᱛᱮ ᱨᱮᱭᱟᱜ ᱥᱚᱢᱚᱭ ᱠᱟᱱᱟ᱾ ᱢᱩᱥᱠᱤᱞ ᱚᱠᱛᱮ ᱨᱮᱭᱟᱜ ᱚᱱᱠᱟᱱ ᱯᱚᱨᱤᱥᱛᱷᱤᱛᱤ ᱠᱟᱱᱟ, ᱚᱠᱟᱴᱟᱜ ᱨᱮᱫᱚ ᱵᱚᱱ ᱪᱟᱞᱟᱜ ᱠᱟᱱᱟ᱾ ᱪᱮᱫ ᱢᱮᱱᱫᱟᱭ? ᱚᱠᱚᱭ ᱦᱚᱸ ᱵᱟᱭ ᱵᱟᱰᱟᱭᱟ ᱛᱤᱱ ᱨᱮᱭᱮ ᱜᱩᱡᱩᱜᱼᱟ ᱢᱮᱱᱛᱮ᱾ ᱪᱮᱫ ᱞᱮᱠᱟ ᱦᱟᱹᱠᱩ ᱫᱚ ᱡᱷᱟᱹᱞᱤ ᱨᱮᱠᱚ ᱟᱴᱠᱟᱜ ᱟᱨ ᱪᱮᱬᱮ ᱫᱚ ᱡᱷᱟᱢᱯᱟ ᱨᱮ, ᱚᱱᱠᱟᱜᱮ ᱢᱩᱦᱤᱢ ᱫᱚ ᱢᱟᱱᱣᱟ ᱪᱮᱛᱟᱱ ᱨᱮ ᱟᱪᱠᱟ ᱜᱮ ᱦᱤᱡᱩᱜᱼᱟ ᱟᱨ ᱢᱩᱦᱤᱢ ᱨᱮᱭᱮ ᱯᱟᱲᱟᱣᱟ, ᱢᱩᱦᱤᱢ ᱨᱮᱭᱮ ᱯᱟᱲᱟᱣᱟ᱾ ᱟᱵᱚᱣᱟᱜ ᱡᱤᱭᱚᱱ ᱪᱮᱫ ᱞᱮᱠᱟᱛᱮ ᱢᱩᱥᱠᱤᱞ ᱨᱮ, ᱢᱩᱦᱤᱢ ᱨᱮ ᱯᱟᱲᱟᱜᱼᱟ, ᱚᱱᱟ ᱫᱚ ᱵᱟᱵᱚᱱ ᱵᱟᱰᱟᱭᱟ᱾ ᱟᱪᱠᱟ ᱜᱮ ᱦᱤᱡᱩᱜᱼᱟ᱾ ᱟᱨ ᱚᱱᱟ ᱤᱭᱟᱹᱛᱮ ᱟᱵᱚ ᱡᱟᱦᱟᱸᱭ ᱫᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ, ᱡᱤᱥᱩ ᱵᱚᱛᱚᱨᱟᱭ ᱛᱩᱞᱩᱡ, ᱤᱥᱥᱚᱨ ᱵᱚᱛᱚᱨᱟᱭ ᱛᱩᱞᱩᱡ ᱡᱤᱭᱚᱱ ᱵᱚᱱ ᱠᱷᱮᱣᱟᱣᱮᱫ ᱠᱟᱱ ᱱᱚᱣᱟ ᱫᱷᱟᱹᱨᱛᱤ ᱨᱮ, ᱵᱤᱥᱣᱟᱹᱥᱤ ᱠᱚᱦᱚᱸ ᱵᱟᱰᱟᱭ ᱡᱟᱹᱨᱩᱲ ᱠᱟᱱ ᱛᱟᱠᱚᱣᱟ᱾ ᱟᱵᱚ ᱡᱚᱛᱚ ᱦᱚᱲ ᱵᱟᱰᱟᱭ ᱦᱩᱭᱩᱜ ᱛᱟᱵᱚᱱᱟ ᱡᱮ ᱟᱪᱠᱟ ᱡᱟᱦᱟᱱᱟᱜ ᱟᱵᱚᱣᱟᱜ ᱡᱤᱭᱚᱱ ᱨᱮ ᱦᱩᱭᱩᱜᱼᱟ, ᱚᱱᱟ ᱵᱟᱵᱚᱛ ᱨᱮᱫᱚ ᱞᱟᱦᱟ ᱠᱷᱚᱡ ᱫᱚ ᱵᱟᱵᱚᱱ ᱵᱟᱰᱟᱭ ᱠᱟᱜᱼᱟ᱾ ᱞᱟᱦᱟ ᱥᱮᱫ ᱱᱚᱰᱮ ᱵᱚᱱ ᱯᱟᱲᱦᱟᱣ ᱞᱮᱠᱷᱟᱱ ᱪᱮᱫ ᱠᱚ ᱪᱤᱠᱟᱹᱭᱮᱫ ᱠᱟᱱ ᱛᱟᱦᱮᱱᱟ? ᱢᱮᱱᱮᱫ ᱠᱟᱱᱟ, ᱡᱚᱵ ᱨᱮᱱ ᱦᱚᱯᱚᱱ ᱟᱨ ᱦᱚᱯᱚᱱ ᱮᱨᱟ ᱠᱚ ᱛᱤᱨᱮ ᱟᱪᱠᱟ ᱵᱤᱯᱚᱫ ᱫᱚ ᱦᱮᱡ ᱮᱱᱟ? ᱛᱤᱨᱮ ᱡᱚᱵ ᱨᱮᱱ ᱦᱚᱯᱚᱱ ᱟᱨ ᱦᱚᱯᱚᱱ ᱮᱨᱟ ᱠᱚᱫᱚ ᱢᱤᱫ ᱛᱮ ᱢᱮᱱᱟᱜ ᱠᱚᱣᱟ? ᱢᱮᱛᱟᱜ ᱢᱮ, ᱩᱱᱠᱩᱣᱟᱜ ᱡᱤᱭᱚᱱ ᱛᱤᱨᱮ ᱵᱟᱵᱟ, ᱡᱟᱦᱟᱸᱭ ᱫᱚ ᱡᱚᱵ ᱠᱟᱱ, ᱟᱡᱨᱮᱱ ᱜᱤᱫᱽᱨᱟᱹ ᱠᱚᱭ ᱧᱮᱞᱮᱫ ᱠᱚᱣᱟᱭ ᱡᱮ ᱩᱱᱠᱩ ᱫᱚ ᱟᱹᱰᱤ ᱨᱟᱹᱥᱠᱟᱹ ᱥᱮᱞᱮᱫ ᱢᱮᱱᱟᱜ ᱠᱚᱣᱟ, ᱢᱤᱫ ᱛᱮ ᱢᱮᱱᱟᱜ ᱠᱚᱣᱟ᱾ ᱢᱤᱫ ᱨᱚᱠᱚᱢ ᱛᱮ ᱡᱚᱵ ᱫᱚ ᱡᱟᱣᱜᱮ ᱠᱩᱥᱤᱜᱼᱟ ᱡᱮ ᱩᱱᱤ ᱨᱮᱱ ᱦᱚᱯᱚᱱ ᱟᱨ ᱦᱚᱯᱚᱱ ᱮᱨᱟ ᱠᱚ ᱢᱤᱫ ᱛᱮᱠᱚ ᱧᱟᱯᱟᱢᱚᱜ, ᱥᱚᱸᱜᱮ ᱛᱮᱠᱚ ᱦᱮᱞᱢᱮᱞ ᱠᱚ ᱫᱚᱦᱚᱭ᱾ ᱢᱤᱫ ᱨᱚᱠᱚᱢ ᱛᱮ ᱡᱚᱵᱟᱜ ᱢᱚᱱᱮ ᱫᱚ ᱚᱠᱟ ᱴᱷᱮᱡ ᱥᱟᱱᱟᱢ ᱠᱷᱚᱡ ᱵᱟᱹᱲᱛᱤ ᱡᱚᱲᱟᱣ ᱠᱟᱱ, ᱚᱠᱟ ᱴᱷᱮᱡ ᱟᱵᱚᱣᱟᱜ ᱢᱚᱱᱮ ᱟᱹᱰᱤ ᱡᱟᱹᱥᱛᱤ ᱡᱚᱲᱟᱣ ᱟᱠᱟᱱᱟ, ᱞᱟᱜᱟᱣ ᱟᱠᱟᱱᱟ, ᱩᱱ ᱚᱠᱛᱮ ᱨᱮ ᱱᱚᱣᱟ ᱵᱤᱯᱚᱫ ᱫᱚ ᱟᱪᱠᱟ ᱮ ᱵᱚᱞᱚᱜ ᱠᱟᱱᱟ᱾ ᱡᱚᱵᱟᱜ ᱥᱟᱱᱟᱢ ᱠᱷᱚᱡ ᱞᱟᱹᱴᱩ ᱥᱚᱢᱯᱚᱛᱛᱤ ᱫᱚ ᱩᱱᱤ ᱨᱮᱱ ᱜᱤᱫᱽᱨᱟᱹ ᱠᱚᱠᱚ ᱛᱟᱦᱮᱸ ᱠᱟᱱᱟ᱾ ᱟᱨ ᱥᱚᱭᱛᱟᱱ ᱦᱚᱸ ᱱᱚᱣᱟ ᱡᱤᱱᱤᱥ ᱵᱟᱰᱟᱭ ᱜᱮᱭᱟ᱾ ᱟᱨ ᱥᱚᱭᱛᱟᱱ ᱫᱚ ᱚᱱᱮ ᱚᱱᱟ ᱡᱟᱭᱜᱟ ᱜᱮ ᱵᱟᱪᱷᱟᱣ ᱠᱮᱫᱟᱭ ᱵᱤᱰᱟᱹᱣ ᱟᱹᱜᱩ ᱞᱟᱹᱜᱤᱫ, ᱠᱚᱥᱴᱚ ᱨᱮ ᱫᱚᱦᱚᱭ ᱞᱟᱹᱜᱤᱫ, ᱚᱠᱟ ᱴᱷᱮᱡ ᱫᱚ ᱢᱟᱱᱣᱟᱣᱟᱜ ᱚᱱᱛᱚᱨ ᱫᱚ ᱟᱹᱰᱤ ᱵᱟᱹᱲᱛᱤ ᱚᱱᱟᱨᱮ ᱡᱚᱲᱟᱣ ᱜᱮ ᱛᱟᱦᱮᱱᱟ᱾ ᱚᱱᱮ ᱚᱠᱟ ᱴᱷᱮᱡ ᱢᱚᱱᱮ ᱞᱟᱜᱟᱣ ᱠᱟᱱ ᱛᱟᱦᱮᱱᱟ, ᱚᱱᱮ ᱚᱱᱟ ᱡᱟᱭᱜᱟ ᱨᱮᱜᱮ ᱥᱚᱭᱛᱟᱱ ᱫᱚ ᱵᱤᱰᱟᱹᱣ, ᱥᱚᱭᱛᱟᱱ ᱫᱚ ᱞᱩᱠᱥᱟᱱ ᱮ ᱟᱹᱜᱩ ᱫᱟᱲᱮᱭᱟᱜᱼᱟ᱾ ᱤᱥᱚᱨᱟᱜ ᱠᱟᱛᱷᱟ ᱨᱮ ᱚᱞ ᱠᱟᱱᱟ, ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 127 ᱦᱟᱹᱴᱤᱧ ᱨᱮᱱᱟᱜ 3 ᱠᱟᱹᱞᱤ ᱨᱮ ᱚᱞ ᱠᱟᱱᱟ, ᱜᱤᱫᱽᱨᱟᱹ ᱫᱚ ᱯᱨᱚᱵᱷᱩ ᱤᱥᱥᱚᱨ ᱮᱢᱟᱜ ᱟᱹᱭᱫᱟᱹᱨᱤ ᱠᱟᱱᱟ ᱠᱚ᱾ ᱟᱨ ᱠᱩᱠᱠᱷᱤ ᱨᱮᱱ ᱜᱤᱫᱽᱨᱟᱹ ᱦᱚᱸ ᱩᱱᱤ ᱮᱢᱟᱜ ᱠᱩᱲᱟᱹᱭ ᱜᱮ᱾ ᱤᱥᱥᱚᱨ ᱜᱮ ᱮᱢ ᱠᱟᱫᱟ᱾ ᱤᱥᱥᱚᱨᱟᱜ ᱵᱚᱨᱫᱟᱱ ᱠᱟᱱᱟ ᱜᱤᱫᱽᱨᱟᱹ ᱠᱚᱫᱚ᱾ ᱱᱚᱰᱮ ᱢᱤᱫᱴᱮᱡ ᱪᱤᱴᱤᱰᱟᱜ ᱵᱚᱱ ᱧᱟᱢ ᱫᱟᱲᱮᱭᱟᱜᱼᱟ, ᱟᱨ ᱚᱱᱟ ᱫᱚ ᱱᱤᱭᱟᱹ ᱜᱮ, ᱤᱥᱥᱚᱨ ᱚᱠᱟᱴᱟᱜ ᱮ ᱮᱢᱚᱜ ᱠᱟᱱ, ᱚᱱᱟ ᱫᱚ ᱦᱟᱛᱟᱣ ᱦᱚᱸ ᱦᱟᱛᱟᱣ ᱫᱟᱲᱮᱭᱟᱜᱼᱟ᱾ ᱟᱨ ᱛᱤᱨᱮ ᱤᱥᱥᱚᱨᱮ ᱦᱟᱛᱟᱣᱮᱫ ᱠᱟᱱ ᱛᱮ ᱩᱱᱤ ᱫᱚ ᱟᱹᱰᱤ ᱫᱩᱥᱴ ᱜᱮᱭᱟᱭ, ᱵᱟᱹᱲᱤᱡ ᱜᱮᱭᱟᱭ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱤᱥᱥᱚᱨ ᱚᱠᱟᱴᱟᱜ ᱮ ᱮᱢᱚᱜ ᱠᱟᱱ, ᱚᱱᱟ ᱫᱚ ᱦᱟᱛᱟᱣ ᱦᱚᱸ ᱦᱟᱛᱟᱣ ᱫᱟᱲᱮᱭᱟᱜᱼᱟ᱾ ᱛᱮᱦᱮᱧ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱡᱤᱭᱚᱱ ᱧᱟᱢ ᱞᱟᱹᱜᱤᱫ ᱛᱮᱫᱚ ᱠᱚ ᱨᱟᱹᱥᱠᱟᱹᱜ ᱠᱟᱱᱟ, ᱢᱮᱱᱠᱷᱟᱱ ᱛᱤᱨᱮ ᱩᱱᱠᱩᱣᱟᱜ ᱡᱤᱭᱚᱱ ᱢᱩᱪᱟᱹᱫᱚᱜ ᱠᱟᱱᱟ, ᱚᱱᱟ ᱞᱟᱹᱜᱤᱫ ᱛᱮᱫᱚ ᱵᱟᱠᱚ ᱥᱟᱯᱲᱟᱣ ᱠᱟᱱᱟ᱾ ᱚᱱᱟ ᱞᱟᱹᱜᱤᱫ ᱛᱮᱫᱚ ᱤᱥᱥᱚᱨ ᱠᱚ ᱮᱜᱮᱨᱫᱮ ᱠᱟᱱᱟ ᱟᱨ ᱠᱚ ᱢᱮᱛᱟᱣᱟᱭ ᱠᱟᱱᱟ, "ᱪᱮᱫᱟᱢ ᱦᱟᱛᱟᱣ ᱠᱮᱫᱮᱭᱟ? ᱤᱧ ᱵᱚᱭᱦᱟ, ᱤᱧ ᱵᱟᱵᱟ, ᱤᱧ ᱨᱮᱱ ᱜᱚᱜᱚ, ᱟᱢ ᱫᱚ ᱪᱮᱫᱟᱜ ᱩᱱᱤ ᱫᱚᱢ ᱱᱚᱣᱟ ᱫᱷᱟᱹᱨᱛᱤ ᱠᱷᱚᱱ ᱚᱨ ᱤᱫᱤ ᱠᱮᱫᱮᱭᱟ?" ᱛᱤᱨᱮ ᱠᱚ ᱵᱤᱸᱰᱟᱜ ᱠᱟᱱ, ᱩᱱ ᱡᱚᱠᱷᱮᱡ ᱚᱱᱟ ᱞᱟᱹᱜᱤᱫ ᱛᱮ ᱟᱹᱰᱤ ᱩᱛᱟᱹᱨ ᱦᱚᱲ ᱵᱟᱠᱚ ᱵᱤᱥᱣᱟᱹᱥᱚᱜ ᱠᱟᱱᱟ᱾ ᱢᱮᱱᱠᱷᱟᱱ ᱥᱟᱹᱨᱤ ᱠᱟᱛᱷᱟ ᱫᱚ ᱱᱤᱭᱟᱹ ᱠᱟᱱ ᱜᱮᱭᱟ, ᱤᱥᱥᱚᱨ ᱫᱚ ᱚᱠᱟᱴᱟᱜ ᱮ ᱮᱢᱚᱜ ᱠᱟᱱ, ᱚᱱᱟ ᱫᱚ ᱦᱟᱛᱟᱣ ᱦᱚᱸ ᱦᱟᱛᱟᱣ ᱫᱟᱲᱮᱭᱟᱜᱼᱟ᱾ ᱢᱮᱱᱠᱷᱟᱱ ᱛᱤᱨᱮ ᱩᱱᱤ ᱦᱟᱛᱟᱣᱮᱫ ᱠᱟᱱ ᱠᱷᱟᱡ, ᱚᱱᱟ ᱨᱮᱭᱟᱜ ᱩᱱᱤᱭᱟᱜ ᱢᱚᱱᱮ ᱡᱚᱝ ᱫᱚ ᱢᱤᱫᱴᱮᱡ ᱫᱩᱥᱴᱟᱹᱢᱤ ᱢᱚᱱᱮ ᱡᱚᱝ ᱫᱚ ᱵᱟᱝ ᱠᱟᱱ ᱛᱟᱭᱟ᱾ ᱞᱟᱦᱟ ᱥᱮᱫ ᱵᱚᱱ ᱯᱟᱲᱦᱟᱣ ᱞᱮᱠᱷᱟᱡ, ᱱᱚᱣᱟ ᱟᱪᱠᱟ ᱵᱤᱯᱚᱫ ᱫᱚ ᱛᱤᱨᱮ ᱦᱮᱡ ᱮᱱᱟ? ᱚᱞ ᱟᱠᱟᱱᱟ, ᱛᱤᱨᱮ ᱦᱚᱯᱚᱱ ᱟᱨ ᱦᱚᱯᱚᱱ ᱮᱨᱟ ᱠᱚ ᱡᱚᱢ ᱧᱩᱭᱮᱫ ᱠᱟᱱ ᱛᱟᱦᱮᱸ ᱠᱟᱱᱟ᱾ ᱢᱤᱫ ᱨᱚᱠᱚᱢ ᱛᱮ ᱱᱚᱣᱟ ᱡᱚᱢ ᱧᱩ ᱚᱠᱛᱮ ᱫᱚ ᱚᱠᱟᱴᱟᱜ ᱠᱟᱱᱟ, ᱥᱚᱸᱜᱮ ᱛᱮᱠᱚ ᱵᱷᱚᱡᱮᱫ ᱠᱟᱱ, ᱚᱱᱟ ᱫᱚ ᱢᱤᱫᱴᱮᱡ ᱥᱩᱞᱩᱠ ᱨᱮᱭᱟᱜ ᱢᱤᱫᱴᱮᱡ ᱥᱚᱢᱚᱭ ᱛᱟᱦᱮᱸ ᱠᱟᱱᱟ, ᱢᱤᱫᱴᱮᱡ ᱨᱟᱹᱥᱠᱟᱹ ᱨᱮᱱᱟᱜ ᱢᱟᱦᱚᱞ ᱛᱟᱦᱮᱸ ᱠᱟᱱᱟ᱾ ᱤᱱᱵᱷᱟᱭᱨᱚᱱᱢᱮᱱᱴ ᱫᱚ ᱟᱹᱰᱤ ᱨᱟᱹᱥᱠᱟᱹ ᱨᱮᱱᱟᱜ ᱢᱟᱦᱚᱞ ᱛᱟᱦᱮᱸ ᱠᱟᱱᱟ᱾ ᱱᱚᱣᱟ ᱫᱚ ᱢᱤᱫᱴᱮᱡ ᱨᱟᱹᱥᱠᱟᱹ ᱟᱨ ᱛᱤᱱᱟᱹᱜ ᱵᱚᱞᱮ ᱥᱩᱨᱚᱠᱪᱷᱤᱛ ᱢᱮᱱᱟᱜ ᱠᱚᱣᱟ ᱚᱸᱰᱮ, ᱯᱨᱚᱴᱮᱠᱴᱮᱰ ᱜᱮᱭᱟ ᱠᱚ, ᱚᱱᱟ ᱨᱮᱭᱟᱜ ᱥᱚᱢᱚᱭ ᱛᱟᱦᱮᱸ ᱠᱟᱱᱟ᱾ ᱟᱞᱚᱵᱚᱱ ᱦᱤᱲᱤᱧ ᱢᱟ, ᱛᱤᱨᱮ ᱥᱚᱝᱠᱚᱴ, ᱵᱤᱯᱚᱫ ᱦᱤᱡᱩᱜ ᱠᱟᱱᱟ, ᱟᱭᱢᱟ ᱫᱷᱟᱣ ᱨᱟᱹᱥᱠᱟᱹ ᱛᱟᱞᱟ ᱨᱮᱜᱮ ᱚᱱᱟ ᱵᱤᱯᱚᱫ ᱫᱚ ᱵᱚᱞᱚᱜᱼᱟ᱾ ᱞᱩᱠᱮ ᱚᱞ ᱠᱟᱫ ᱵᱷᱟᱹᱜᱤ ᱥᱚᱢᱵᱟᱫ, ᱚᱱᱟ ᱨᱮᱭᱟᱜ 17 ᱦᱟᱹᱴᱤᱧ ᱨᱮᱱᱟᱜ 26 ᱟᱨ 27 ᱠᱟᱹᱞᱤ ᱨᱮ ᱱᱚᱝᱠᱟᱭ ᱢᱮᱱ ᱮᱫᱟ, ᱱᱚᱦᱟ ᱚᱠᱛᱮ ᱨᱮ ᱪᱮᱫ ᱞᱮᱠᱟ ᱦᱩᱭ ᱞᱮᱱ, ᱚᱱᱠᱟ ᱜᱮ ᱢᱟᱱᱣᱟ ᱦᱚᱯᱚᱱᱮ ᱦᱤᱡᱩᱜ ᱨᱮ ᱦᱚᱸ ᱦᱩᱭᱩᱜᱼᱟ᱾ ᱮᱱᱛᱮ ᱱᱚᱦᱟ ᱫᱚ ᱡᱟᱦᱟᱡᱽ ᱨᱮ ᱟᱹᱣᱨᱤᱭᱮ ᱵᱚᱞᱚᱜ ᱦᱟᱹᱵᱤᱡ ᱟᱨ ᱰᱩᱵᱟᱹ ᱫᱟᱜ ᱦᱮᱡ ᱠᱟᱛᱮ ᱥᱟᱱᱟᱢ ᱠᱚ ᱟᱹᱣᱨᱤᱭᱮ ᱢᱟᱨᱟᱣ ᱠᱚ ᱦᱟᱹᱵᱤᱡ ᱦᱚᱲ ᱠᱚ ᱫᱚᱠᱚ ᱡᱚᱢ ᱧᱩᱭᱮᱫ ᱛᱟᱦᱮᱸ ᱠᱟᱱᱟ, ᱵᱟᱹᱦᱩ ᱡᱚᱝ ᱠᱟᱱ ᱛᱟᱦᱮᱸ ᱠᱟᱱᱟ ᱠᱚ ᱟᱨ ᱠᱚ ᱡᱟᱶᱟᱭᱚᱜ ᱠᱟᱱ ᱛᱟᱦᱮᱸ ᱠᱟᱱᱟ᱾ ᱟᱹᱰᱤ ᱩᱛᱟᱹᱨ ᱥᱚᱢᱚᱭ ᱤᱥᱥᱚᱨᱟᱜ ᱚᱠᱟᱴᱟᱜ ᱫᱤᱱ ᱠᱟᱱᱟ, ᱤᱥᱥᱚᱨᱟᱜ ᱥᱚᱢᱚᱭ ᱠᱟᱱᱟ, ᱩᱱ ᱚᱠᱛᱮ ᱨᱮ, ᱱᱚᱦᱟᱣᱟᱜ ᱡᱤᱭᱚᱱ ᱚᱠᱛᱮ ᱨᱮ ᱛᱤᱨᱮ ᱰᱩᱵᱟᱹ ᱫᱟᱜ ᱦᱮᱡ ᱮᱱᱟ, ᱱᱚᱦᱟ ᱫᱚ ᱯᱨᱚᱪᱟᱨ ᱠᱮᱫ ᱠᱚᱣᱟ, ᱢᱮᱱᱠᱷᱟᱱ ᱰᱷᱮᱨ ᱦᱚᱲ ᱩᱱᱤᱭᱟᱜ ᱠᱟᱛᱷᱟ ᱨᱮ ᱵᱟᱠᱚ ᱯᱟᱹᱛᱭᱟᱹᱣ ᱞᱮᱱᱟ᱾ ᱟᱹᱰᱤ ᱵᱮᱥᱛᱚ ᱠᱚ ᱛᱟᱦᱮᱸ ᱠᱟᱱᱟ, ᱵᱟᱯᱞᱟᱜ ᱠᱟᱱᱟ ᱠᱚ, ᱡᱚᱢ ᱧᱩᱭ ᱫᱟᱠᱚ᱾ ᱟᱪᱠᱟ ᱵᱤᱯᱚᱫ ᱫᱚ ᱩᱱᱠᱩᱣᱟᱜ ᱡᱤᱭᱚᱱ ᱨᱮ ᱟᱪᱠᱟ ᱜᱮ ᱦᱮᱡ ᱮᱱᱟ᱾ ᱱᱚᱰᱮ ᱢᱤᱫᱴᱮᱡ ᱟᱹᱰᱤ ᱢᱟᱨᱟᱝ ᱥᱤᱠᱷᱱᱟᱹᱛ ᱵᱚᱱ ᱧᱟᱢ ᱫᱟᱲᱮᱭᱟᱜᱼᱟ᱾ ᱟᱵᱚᱣᱟᱜ ᱚᱠᱟᱴᱟᱜ ᱥᱩᱠ ᱨᱮᱭᱟᱜ ᱥᱚᱢᱚᱭ ᱠᱟᱱ, ᱥᱩᱠ ᱨᱮᱭᱟᱜ ᱥᱚᱢᱚᱭ ᱦᱚᱸ ᱤᱥᱥᱚᱨᱟᱜ ᱢᱮᱫ ᱥᱟᱢᱟᱝ ᱨᱮᱫᱚ ᱢᱮᱱᱟᱜ ᱜᱮᱭᱟ᱾ ᱩᱱᱤ ᱥᱟᱱᱟᱢᱟᱜ ᱮ ᱧᱮᱞ ᱫᱟᱭ, ᱥᱟᱢᱵᱲᱟᱣᱮᱫ ᱠᱟᱱᱟᱭ ᱟᱨᱮ ᱡᱚᱜᱟᱣ ᱡᱚᱛᱚᱱᱮᱫ ᱵᱚᱱᱟ, ᱡᱚᱜᱟᱣ ᱡᱚᱛᱚᱱᱮᱫ ᱵᱚᱱᱟ᱾ ᱞᱟᱦᱟ ᱥᱮᱫ ᱵᱚᱱ ᱧᱮᱞ ᱞᱮᱠᱷᱟᱡ ᱪᱮᱫ ᱢᱮᱱᱫᱟᱭ? ᱚᱠᱟ ᱴᱷᱮᱡ ᱠᱚ ᱛᱟᱦᱮᱸ ᱠᱟᱱᱟ? बड़े बेटे के घर में, ᱢᱟᱨᱟᱝ ᱩᱛᱟᱹᱨᱤᱡ ᱵᱚᱭᱦᱟᱣᱟᱜ ᱚᱲᱟᱜ ᱨᱮᱠᱚ ᱛᱟᱦᱮᱸ ᱠᱟᱱᱟ᱾ ᱢᱤᱫᱴᱮᱡ ᱟᱹᱰᱤ ᱥᱟᱫᱷᱟᱨᱚᱱ, ᱢᱤᱫᱴᱮᱡ ᱥᱟᱢᱟᱱᱱᱚ ᱜᱷᱟᱨᱚᱸᱡᱽ ᱨᱮᱭᱟᱜ ᱦᱮᱞᱢᱮᱞ ᱨᱮᱠᱚ ᱢᱮᱱᱟᱜ ᱠᱚᱣᱟ᱾ ᱩᱱᱠᱩ ᱫᱚ ᱡᱟᱦᱟᱱᱟᱜ ᱵᱟᱹᱲᱤᱡ ᱠᱟᱹᱢᱤ ᱫᱚ ᱵᱟᱠᱚ ᱪᱤᱠᱟᱹᱭᱮᱫ ᱠᱟᱱ ᱛᱟᱦᱮᱱᱟ, ᱢᱤᱫᱴᱮᱡ ᱫᱩᱥᱴᱟᱹᱢᱤ ᱠᱟᱹᱢᱤ ᱨᱮᱫᱚ ᱠᱚ ᱵᱟᱠᱚ ᱛᱟᱦᱮᱸ ᱠᱟᱱᱟ᱾ ᱟᱫᱚᱢ ᱡᱚᱠᱷᱮᱡ ᱟᱵᱚ ᱵᱚᱱ ᱦᱩᱫᱤᱥᱟ, ᱟᱪᱠᱟ ᱵᱤᱯᱚᱫ ᱫᱚ ᱚᱱᱠᱟᱱ ᱥᱚᱢᱚᱭ ᱦᱮᱡ ᱫᱟᱲᱮᱭᱟᱜᱼᱟ, ᱛᱤᱨᱮ ᱡᱟᱦᱟᱱᱟᱜ ᱵᱟᱹᱲᱤᱡᱟᱜ ᱵᱚᱱ ᱪᱤᱠᱟᱹᱭᱮᱫᱟ᱾ ᱵᱟᱝ, ᱱᱩᱠᱩ ᱡᱟᱦᱟᱸ ᱞᱮᱠᱟᱱᱟᱜ ᱫᱩᱥᱴᱟᱹᱢᱤ ᱠᱟᱹᱢᱤ ᱨᱮᱫᱚ ᱵᱟᱠᱚ ᱛᱟᱦᱮᱸ ᱠᱟᱱᱟ᱾ ᱟᱨ ᱱᱚᱣᱟ ᱢᱤᱫᱴᱮᱡ ᱡᱤᱱᱤᱥ ᱟᱵᱚᱭ ᱪᱮᱫ ᱟᱵᱚᱱ ᱠᱟᱱᱟ ᱡᱮ ᱚᱠᱟᱴᱟᱜ ᱵᱤᱯᱚᱫ ᱡᱟᱣᱜᱮ ᱛᱤᱨᱮ ᱟᱵᱚᱣᱟᱜ ᱡᱤᱭᱚᱱ ᱨᱮ ᱦᱤᱡᱩᱜ ᱠᱟᱱ ᱠᱷᱟᱡ, ᱚᱱᱟ ᱫᱚ ᱡᱟᱦᱟᱱ ᱡᱟᱹᱨᱩᱲ ᱵᱟᱝ ᱠᱟᱱᱟ ᱡᱮ ᱠᱟᱹᱭ ᱠᱟᱨᱚᱱ ᱛᱮᱜᱮ ᱚᱱᱟ ᱵᱤᱯᱚᱫ ᱫᱚ ᱦᱮᱡ ᱟᱵᱚᱱ ᱠᱟᱱᱟ᱾ ᱟᱵᱚᱣᱟᱜ ᱡᱤᱭᱚᱱ ᱨᱮ ᱡᱟᱦᱟᱱᱟᱜ ᱞᱩᱠᱥᱟᱱ, ᱡᱟᱦᱟᱱᱟᱜ ᱮᱠᱥᱤᱰᱮᱱᱴ ᱥᱮ ᱡᱟᱦᱟᱱᱟᱜ ᱟᱹᱰᱤ ᱢᱟᱨᱟᱝ ᱦᱟᱫᱥᱟ ᱡᱩᱫᱤ ᱦᱩᱭᱩᱜ ᱠᱟᱱ ᱠᱷᱟᱡ, ᱡᱟᱦᱟᱱ ᱡᱟᱹᱨᱩᱲ ᱵᱟᱝ ᱠᱟᱱᱟ ᱡᱮ ᱚᱱᱟ ᱫᱚ ᱠᱟᱹᱭ ᱨᱮᱭᱟᱜ ᱡᱚᱜ ᱛᱮᱫ ᱠᱟᱱᱟ, ᱠᱟᱹᱭ ᱠᱟᱨᱚᱱ ᱛᱮ ᱦᱩᱭ ᱟᱠᱟᱱᱟ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱥᱟᱱᱟᱢ ᱵᱤᱯᱚᱫ ᱠᱟᱹᱭ ᱨᱮᱭᱟᱜ ᱡᱚ ᱫᱚ ᱵᱟᱝ ᱠᱟᱱᱟ, ᱠᱟᱹᱭ ᱠᱟᱨᱚᱱ ᱛᱮᱫᱚ ᱵᱟᱝ ᱦᱩᱭ ᱠᱟᱱᱟ᱾ ᱢᱤᱫ ᱚᱠᱛᱮ ᱡᱤᱥᱩ ᱨᱮᱱ ᱪᱮᱞᱟ ᱡᱤᱥᱩ ᱥᱟᱶᱛᱮ ᱠᱚ ᱪᱟᱞᱟᱜ ᱠᱟᱱ ᱛᱟᱦᱮᱱᱟ, ᱟᱨ ᱩᱱᱨᱮ ᱢᱤᱫᱴᱮᱱ ᱚᱱᱠᱟᱱᱟᱜ ᱜᱷᱚᱴᱱᱟ ᱦᱩᱭᱱᱟ, ᱢᱤᱫᱴᱮᱱ ᱠᱟᱬᱟ ᱦᱚᱲ ᱠᱚ ᱧᱮᱞ ᱠᱮᱫᱮᱭᱟ ᱟᱨ ᱚᱱᱟ ᱵᱟᱵᱚᱛ ᱨᱮᱠᱚ ᱜᱟᱞᱢᱟᱨᱟᱣᱮᱫ ᱠᱟᱱ ᱛᱟᱦᱮᱱᱟ᱾ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 9 ᱦᱟᱹᱴᱤᱧ ᱨᱮᱱᱟᱜ 1 ᱠᱟᱹᱞᱤ ᱠᱷᱚᱱ 3 ᱠᱟᱹᱞᱤ ᱨᱤᱧ ᱯᱟᱲᱦᱟᱣᱮᱫ ᱠᱟᱱᱟ᱾ ᱪᱮᱫ ᱦᱩᱭ ᱞᱮᱱᱟ ᱚᱸᱰᱮ? ᱢᱮᱱᱫᱟᱭ, ᱟᱫᱚ ᱦᱚᱨ ᱛᱮᱭᱮ ᱪᱟᱞᱟᱜ ᱠᱟᱱ ᱛᱟᱦᱮᱸ ᱠᱟᱱ ᱡᱚᱠᱷᱮᱡ ᱡᱤᱥᱩ ᱫᱚ ᱢᱤᱫᱴᱮᱱ ᱠᱟᱬᱟ ᱦᱚᱲᱮ ᱧᱮᱞ ᱧᱟᱢ ᱠᱮᱫᱮᱭᱟ᱾ ᱩᱱᱤ ᱫᱚ ᱡᱟᱱᱟᱢ ᱠᱷᱚᱱ ᱜᱮ ᱠᱟᱬᱟ ᱜᱮᱭᱮ ᱛᱟᱦᱮᱸ ᱠᱟᱱᱟ᱾ ᱩᱱᱨᱮ ᱪᱮᱞᱟ ᱠᱚᱫᱚ ᱡᱤᱥᱩ ᱠᱚ ᱠᱩᱞᱤ ᱠᱮᱫᱮᱭᱟ, "ᱮ ᱯᱨᱚᱵᱷᱩ ᱤᱥᱥᱚᱨ, ᱚᱠᱚᱭᱮ ᱠᱟᱹᱭ ᱞᱮᱫ ᱛᱮ ᱱᱩᱭ ᱫᱚ ᱠᱟᱬᱟ ᱜᱮᱭᱮ ᱡᱟᱱᱟᱢᱮᱱᱟ? ᱱᱩᱭ ᱥᱮ ᱱᱩᱭ ᱨᱮᱱ ᱜᱚ ᱵᱟᱵᱟ ᱠᱤᱱ?" ᱡᱤᱥᱩᱭ ᱨᱚᱲ ᱨᱩᱣᱟᱹᱲ ᱠᱮᱫᱟ, "ᱱᱩᱭ ᱦᱚᱸ ᱵᱟᱭ ᱠᱟᱹᱭ ᱟᱠᱟᱫᱟ ᱟᱨ ᱱᱩᱭ ᱨᱮᱱ ᱜᱚ ᱵᱟᱵᱟ ᱦᱚᱸ ᱵᱟᱝ᱾ ᱱᱚᱣᱟ ᱫᱚ ᱦᱩᱭ ᱟᱠᱟᱱᱟ ᱡᱮᱢᱚᱱ ᱤᱥᱥᱚᱨᱟᱜ ᱠᱟᱹᱢᱤ ᱩᱱᱤ ᱦᱚᱛᱮᱛᱮ ᱥᱚᱫᱚᱨᱚᱜ᱾" ᱥᱟᱱᱟᱢ ᱫᱩᱠ ᱨᱮᱭᱟᱜ ᱠᱟᱨᱚᱱ ᱫᱚ ᱠᱟᱹᱭ ᱫᱚ ᱵᱟᱝ ᱠᱟᱱᱟ᱾ ᱱᱤᱡᱮ ᱠᱟᱹᱭ ᱵᱟᱝ ᱠᱟᱱᱟ ᱡᱚᱛᱚ ᱫᱩᱠ ᱨᱮᱭᱟᱜ ᱠᱟᱨᱚᱱ ᱫᱚ᱾ ᱱᱤᱡᱮ ᱠᱟᱹᱭ ᱠᱟᱨᱚᱱ ᱛᱮᱜᱮ ᱫᱩᱠ ᱵᱚᱱ ᱧᱟᱢᱮᱫ ᱠᱟᱱ, ᱚᱱᱟ ᱠᱟᱛᱷᱟ ᱫᱚ ᱵᱟᱝ ᱠᱟᱱᱟ᱾ ᱡᱟᱹᱨᱩᱲ ᱟᱫᱚᱢᱟᱜ ᱫᱩᱠ, ᱟᱫᱚᱢᱟᱜ ᱠᱚᱥᱴᱚ ᱫᱚ ᱠᱟᱹᱭ ᱠᱟᱨᱚᱱ ᱛᱮᱦᱚᱸ ᱦᱩᱭᱩᱜᱼᱟ, ᱢᱮᱱᱠᱷᱟᱱ ᱡᱚᱵᱟᱜ ᱡᱤᱭᱚᱱ ᱨᱮ ᱚᱠᱟᱴᱟᱜ ᱦᱩᱭᱩᱜ ᱠᱟᱱ, ᱡᱤᱥᱩ ᱢᱟᱹᱥᱤ ᱚᱠᱟᱴᱟᱜ ᱮ ᱜᱟᱞᱢᱟᱨᱟᱣ ᱠᱮᱫ, ᱚᱱᱟᱛᱮ ᱵᱟᱰᱟᱭ ᱧᱟᱢᱚᱜ ᱠᱟᱱᱟ, ᱥᱟᱱᱟᱢ ᱫᱩᱠ, ᱥᱟᱱᱟᱢ ᱵᱤᱯᱚᱫ ᱫᱚ ᱮᱠᱮᱱ ᱠᱟᱹᱭ ᱢᱚᱛᱚ ᱠᱟᱨᱚᱱ ᱛᱮ ᱚᱱᱟ ᱨᱮᱭᱟᱜ ᱡᱚ ᱛᱮᱫ ᱫᱚ ᱵᱟᱝ ᱠᱟᱱᱟ᱾ ᱢᱩᱪᱟᱹᱫ ᱨᱮ ᱢᱤᱫᱴᱮᱡ ᱡᱤᱱᱤᱥ ᱵᱚᱱ ᱧᱮᱞ ᱧᱟᱢ ᱮᱫᱟ ᱱᱚᱰᱮ, ᱚᱱᱟ ᱫᱚ ᱪᱮᱫ ᱠᱟᱱᱟ? ᱛᱤᱨᱮ ᱟᱪᱠᱟ ᱵᱤᱯᱚᱫ ᱦᱮᱡ ᱮᱱᱟ ᱡᱚᱵ ᱴᱷᱮᱡ, ᱥᱮ ᱟᱵᱚᱣᱟᱜ ᱡᱤᱭᱚᱱ ᱨᱮ ᱛᱤᱨᱮ ᱟᱪᱠᱟ ᱵᱤᱯᱚᱫ ᱠᱚ ᱦᱮᱡ ᱟᱵᱚᱱ ᱠᱟᱱ ᱠᱷᱟᱡ, ᱚᱱᱟ ᱨᱮᱭᱟᱜ ᱟᱛᱢᱤᱠ ᱩᱫᱽᱫᱮᱥᱥᱚ, ᱥᱯᱤᱨᱤᱪᱩᱣᱟᱞ ᱯᱟᱨᱯᱟᱥ, ᱡᱤᱣᱤ ᱛᱮᱭᱟᱜ ᱢᱚᱱᱮ ᱡᱚᱝ ᱫᱚ ᱪᱮᱫ ᱠᱟᱱᱟ? ᱡᱚᱵᱟᱜ ᱯᱩᱛᱷᱤ ᱨᱮ 23 ᱦᱟᱹᱴᱤᱧ ᱨᱮᱱᱟᱜ 10 ᱠᱟᱹᱞᱤ ᱨᱮ ᱚᱞ ᱟᱠᱟᱱᱟ, ᱢᱮᱱᱠᱷᱟᱱ ᱤᱧ ᱚᱠᱟ ᱦᱚᱨ ᱛᱮᱧ ᱪᱟᱞᱟᱜ ᱠᱟᱱ, ᱚᱱᱟ ᱫᱚᱭ ᱵᱟᱰᱟᱭ ᱠᱟᱱᱟ᱾ ᱟᱨ ᱟᱨᱮ ᱵᱤᱰᱟᱹᱣ ᱟᱠᱟᱫ ᱞᱤᱧ ᱠᱷᱟᱱ, ᱤᱧ ᱫᱚ ᱠᱷᱟᱹᱴᱤ ᱥᱚᱱᱟ ᱞᱮᱠᱟᱜᱮᱧ ᱦᱩᱭ ᱠᱚᱜᱼᱟ᱾ ᱢᱤᱫ ᱨᱚᱠᱚᱢ ᱛᱮ ᱱᱚᱣᱟ ᱢᱮᱱᱫᱟᱭ, ᱵᱤᱰᱟᱹᱣ ᱫᱚ ᱤᱧᱟᱹᱜ ᱡᱤᱭᱚᱱ ᱨᱮ ᱱᱚᱣᱟ ᱤᱭᱟᱹᱛᱮ ᱦᱮᱡ ᱟᱠᱟᱱᱟ, ᱤᱥᱚᱨ ᱫᱚ ᱱᱚᱣᱟ ᱠᱟᱨᱚᱱ ᱛᱮ ᱵᱤᱰᱟᱹᱣ ᱟᱹᱧ ᱠᱟᱱᱟ, ᱠᱟᱹᱭ ᱠᱟᱨᱚᱱ ᱛᱮᱫᱚ ᱵᱟᱝ᱾ ᱡᱟᱦᱟᱱᱟᱜ ᱤᱧ ᱵᱷᱩᱞ ᱠᱟᱫᱟ, ᱵᱮᱫᱷᱚᱨᱚᱢ ᱨᱮᱭᱟᱜ ᱡᱤᱭᱚᱱᱤᱧ ᱪᱚᱞᱚᱱ ᱠᱟᱫᱟ, ᱚᱱᱟ ᱠᱟᱨᱚᱱ ᱛᱮ ᱱᱚᱣᱟ ᱫᱩᱠ ᱨᱮᱫᱚ ᱵᱟᱹᱱᱩᱧᱟ, ᱢᱮᱱᱠᱷᱟᱱ ᱱᱚᱣᱟ ᱫᱩᱠ ᱦᱚᱛᱮ ᱛᱮ ᱤᱧᱟᱹᱜ ᱡᱤᱭᱚᱱ ᱟᱨ ᱵᱮᱦᱛᱚᱨ, ᱟᱨ ᱢᱚᱡᱽ, ᱟᱹᱰᱤ ᱢᱚᱡᱽ ᱮ ᱵᱮᱱᱟᱣᱤᱧ ᱞᱟᱹᱜᱤᱫ ᱜᱮ ᱱᱚᱣᱟ ᱫᱩᱠ ᱫᱚ ᱦᱮᱡ ᱟᱠᱟᱱᱟ᱾ ᱟᱨ ᱢᱚᱡᱽ ᱤᱧ ᱵᱮᱱᱟᱜᱼᱟ᱾ ᱨᱳᱢᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ, ᱨᱳᱢᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ, ᱚᱱᱟ ᱨᱮᱭᱟᱜ 8 ᱦᱟᱹᱴᱤᱧ ᱨᱮᱱᱟᱜ 28 ᱠᱟᱹᱞᱤ ᱨᱮ ᱱᱚᱝᱠᱟᱭ ᱢᱮᱱ ᱮᱫᱟ, ᱵᱟᱰᱟᱭ ᱜᱮᱭᱟᱵᱚᱱ ᱚᱠᱚᱭ ᱤᱥᱥᱚᱨ ᱠᱚ ᱫᱩᱞᱟᱹᱲ ᱤᱫᱤ, ᱢᱮᱛᱟᱜ ᱢᱮ, ᱤᱥᱥᱚᱨ ᱟᱭᱟᱜ ᱢᱚᱱ ᱥᱩᱵᱟᱹ ᱞᱮᱠᱟ ᱚᱠᱚᱭ ᱠᱚᱭ ᱦᱚᱦᱚ ᱟᱠᱟᱫ ᱠᱚ, ᱩᱱᱠᱩ ᱵᱷᱟᱹᱞᱟᱹᱭ ᱠᱚ ᱞᱟᱹᱜᱤᱫ ᱡᱚᱛᱚᱣᱟᱜ ᱜᱮ ᱢᱤᱫ ᱫᱚᱢ ᱛᱮᱜᱮ ᱠᱟᱹᱢᱤ ᱠᱟᱱᱟ᱾ ᱵᱤᱰᱟᱹᱣ ᱫᱚ ᱟᱵᱚᱣᱟᱜ ᱚᱠᱟᱴᱟᱜ ᱯᱟᱹᱛᱭᱟᱹᱣ ᱠᱟᱱ, ᱚᱱᱟ ᱯᱟᱹᱛᱭᱟᱹᱣ ᱨᱮᱭᱟᱜ ᱡᱟᱸᱪ ᱮᱫ ᱠᱟᱱᱟ᱾ ᱤᱥᱚᱨ ᱫᱚ ᱟᱵᱚᱣᱟᱜ ᱡᱤᱭᱚᱱ ᱨᱮ ᱛᱤᱱᱟᱹᱜ ᱯᱩᱥᱴᱟᱹᱣ ᱛᱮ ᱟᱨᱦᱚᱸ ᱵᱟᱹᱲᱛᱤ ᱤᱥᱚᱨ ᱵᱚᱱ ᱫᱩᱞᱟᱹᱲ ᱫᱟᱲᱮᱣᱟᱭ, ᱢᱚᱡᱽ ᱛᱮ ᱤᱥᱚᱨ ᱵᱚᱱ ᱵᱟᱰᱟᱭ ᱫᱟᱲᱮᱣᱟᱭ, ᱚᱱᱟ ᱞᱟᱹᱜᱤᱫ ᱛᱮ ᱟᱵᱚᱣᱟᱜ ᱡᱤᱭᱚᱱ ᱨᱮ ᱵᱤᱰᱟᱹᱣ ᱫᱚ, ᱵᱤᱰᱟᱹᱣ ᱨᱮᱭᱟᱜ ᱚᱱᱩᱢᱚᱛᱤᱭᱮ ᱮᱢᱚᱜ ᱠᱟᱱᱟ, ᱵᱤᱰᱟᱹᱣ ᱦᱩᱭ ᱚᱪᱚᱣᱟᱜ ᱠᱟᱱᱟ᱾ ᱟᱢᱟᱜ ᱡᱤᱭᱚᱱ ᱨᱮ ᱛᱤᱨᱮ ᱵᱤᱰᱟᱹᱣ ᱦᱤᱡᱩᱜ ᱠᱟᱱ ᱠᱷᱟᱡ, ᱤᱥᱚᱨ ᱚᱱᱟ ᱫᱚᱭ ᱮᱢᱟᱢ ᱠᱟᱱᱟ, ᱡᱮᱢᱚᱱ ᱟᱨ ᱵᱟᱹᱲᱛᱤ ᱤᱥᱚᱨ ᱥᱟᱶᱛᱮ ᱟᱢᱮᱢ ᱛᱟᱲᱟᱢ ᱫᱟᱲᱮᱭᱟᱜᱼᱟ᱾ ᱛᱮᱦᱮᱧᱟᱜ ᱡᱩᱜᱽ ᱨᱮ ᱟᱹᱰᱤ ᱩᱛᱟᱹᱨ ᱵᱤᱥᱣᱟᱹᱥᱤ ᱱᱚᱝᱠᱟᱱ ᱢᱮᱱᱟᱜ ᱠᱚᱣᱟ, ᱡᱟᱦᱟᱸᱭ ᱫᱚ ᱤᱥᱚᱨ ᱥᱟᱶᱛᱮ ᱡᱩᱫᱤ ᱠᱚ ᱛᱟᱲᱟᱢᱮᱫ ᱠᱟᱱ ᱠᱷᱟᱡ, ᱛᱚᱵᱮ ᱫᱚ ᱵᱤᱰᱟᱹᱣ ᱫᱚ ᱵᱟᱝ ᱦᱤᱡᱩᱜ ᱡᱟᱹᱨᱩᱲ ᱠᱟᱱᱟ, ᱨᱩᱣᱟᱹ ᱦᱟᱹᱥᱩ ᱠᱚᱫᱚ ᱵᱟᱝ ᱦᱤᱡᱩᱜ ᱡᱟᱹᱨᱩᱲ ᱠᱟᱱᱟ, ᱜᱩᱡᱩᱜ ᱫᱚ ᱵᱟᱝ ᱦᱩᱭᱩᱜ ᱡᱟᱹᱨᱩᱲ ᱠᱟᱱᱟ᱾ ᱚᱱᱠᱟ ᱠᱚ ᱢᱮᱱᱮᱫ ᱠᱟᱱᱟ᱾ ᱢᱮᱱᱠᱷᱟᱱ ᱥᱟᱹᱨᱤᱭᱟᱜ ᱫᱚ ᱱᱤᱭᱟᱹ ᱠᱟᱱ ᱜᱮᱭᱟ, ᱡᱚᱵᱟᱜ ᱡᱤᱭᱚᱱ ᱛᱮ ᱱᱚᱣᱟ ᱵᱚᱱ ᱪᱮᱫ ᱫᱟ ᱡᱮ ᱟᱪᱠᱟ ᱡᱟᱦᱟᱸ ᱛᱤᱨᱮ ᱟᱭᱢᱟ ᱵᱤᱯᱚᱫ ᱛᱤᱨᱮ ᱦᱮᱡ ᱟᱵᱚᱱ ᱠᱟᱱ ᱠᱷᱟᱡ, ᱟᱵᱚ ᱟᱨᱦᱚᱸ ᱵᱟᱹᱲᱛᱤ ᱤᱥᱥᱚᱨ ᱵᱚᱱ ᱵᱷᱚᱨᱥᱟ ᱫᱟᱲᱮᱣᱟᱭ, ᱚᱱᱟ ᱞᱟᱹᱜᱤᱫ ᱛᱮ ᱚᱱᱟ ᱵᱤᱰᱟᱹᱣ ᱫᱚ ᱟᱵᱚᱣᱟᱜ ᱡᱤᱭᱚᱱ ᱨᱮ ᱦᱮᱡ ᱟᱠᱟᱱᱟ᱾ ᱱᱚᱣᱟ ᱡᱮᱢᱚᱱ ᱵᱚᱱ ᱵᱩᱡᱷᱟᱹᱣ, ᱤᱥᱥᱚᱨ ᱨᱮ ᱟᱨ ᱵᱟᱹᱲᱛᱤ ᱵᱚᱱ ᱵᱷᱚᱨᱥᱟ ᱵᱚᱱ ᱫᱚᱦᱚᱭ, ᱚᱱᱟ ᱞᱟᱹᱜᱤᱫ ᱛᱮ ᱵᱤᱰᱟᱹᱣ ᱫᱚ ᱟᱫᱚᱢ ᱡᱚᱠᱷᱮᱡ ᱫᱚ ᱦᱮᱡ ᱟᱵᱚᱱ ᱠᱟᱱᱟ᱾ ᱟᱫᱚ ᱪᱮᱫ ᱪᱤᱠᱟᱭ ᱦᱩᱭᱩᱜᱼᱟ? ᱱᱤᱭᱟᱹ ᱠᱚ ᱠᱟᱛᱷᱟ ᱟᱸᱡᱚᱢ ᱠᱟᱛᱮ ᱢᱩᱪᱟᱹᱫ ᱨᱮ ᱚᱠᱟᱴᱟᱜ ᱟᱵᱚᱣᱟᱜ ᱡᱤᱭᱚᱱ ᱨᱮ ᱞᱟᱹᱜᱩᱭ ᱡᱟᱹᱨᱩᱲ ᱠᱟᱱᱟ, ᱚᱱᱟ ᱫᱚ ᱱᱤᱭᱟᱹ ᱠᱟᱱ ᱜᱮᱭᱟ᱾ ᱡᱟᱣ ᱦᱤᱞᱳᱜ ᱤᱥᱥᱚᱨᱟᱜ ᱴᱷᱟᱹᱭ ᱨᱮ, ᱤᱥᱥᱚᱨᱟᱜ ᱛᱤ ᱨᱮ ᱟᱯᱱᱟᱨᱟᱜ ᱡᱤᱭᱚᱱ ᱥᱩᱯᱨᱩᱫ ᱠᱟᱛᱮ ᱡᱤᱭᱚᱱ ᱠᱷᱮᱢᱟᱣ ᱡᱟᱹᱨᱩᱲ ᱠᱟᱱᱟ᱾ ᱮᱱᱛᱮ ᱜᱟᱯᱟ ᱪᱮᱫ ᱦᱩᱭᱩᱜᱼᱟ, ᱚᱱᱟ ᱨᱮᱭᱟᱜ ᱜᱟᱨᱮᱱᱴᱤ ᱫᱚ ᱵᱟᱹᱱᱩᱜᱼᱟ᱾ ᱡᱟᱣ ᱦᱤᱞᱳᱜ ᱤᱥᱥᱚᱨ ᱴᱷᱮ ᱟᱯᱱᱟᱨᱟᱜ ᱡᱤᱭᱚᱱ ᱥᱩᱯᱨᱩᱫ ᱠᱟᱛᱮ ᱡᱤᱭᱚᱱ ᱠᱷᱮᱢᱟᱣ ᱦᱩᱭᱩᱜᱼᱟ, ᱮᱱᱛᱮ ᱜᱟᱯᱟᱣᱟᱜ ᱫᱤᱱ ᱨᱮᱭᱟᱜ ᱫᱚ ᱡᱟᱦᱟᱱ ᱟᱸᱥ ᱫᱚ ᱵᱟᱹᱱᱩᱜᱼᱟ᱾ ᱫᱚᱥᱟᱨ ᱡᱤᱱᱤᱥ, ᱨᱟᱹᱥᱠᱟᱹ ᱚᱠᱛᱮ ᱨᱮᱦᱚᱸ ᱥᱚᱱᱛᱚᱨ ᱟᱠᱟᱭ ᱛᱟᱦᱮᱱ ᱟᱹᱰᱤ ᱡᱟᱹᱨᱩᱲ ᱜᱮᱭᱟ᱾ ᱥᱩᱠ ᱚᱠᱛᱮ ᱨᱮᱦᱚᱸ ᱤᱥᱥᱚᱨ ᱫᱚ ᱟᱞᱚ ᱵᱚᱱ ᱦᱤᱲᱤᱧ ᱢᱟ᱾ ᱛᱮᱥᱟᱨ ᱡᱤᱱᱤᱥ ᱚᱠᱟᱴᱟᱜ ᱟᱵᱚᱣᱟᱜ ᱡᱤᱭᱚᱱ ᱨᱮ ᱫᱤᱥᱟᱹ ᱦᱩᱭᱩᱜᱼᱟ, ᱚᱱᱟ ᱫᱚ ᱱᱤᱭᱟᱹ ᱜᱮ, ᱵᱤᱯᱚᱫ ᱫᱚ ᱠᱟᱹᱭ ᱨᱮᱭᱟᱜ ᱡᱚ ᱛᱮᱫ ᱫᱚ ᱟᱞᱚ ᱵᱚᱱ ᱦᱩᱫᱤᱥ᱾ ᱟᱨ ᱚᱱᱟ ᱠᱟᱨᱚᱱ ᱛᱮ ᱡᱟᱦᱟᱱᱟᱜ ᱫᱩᱠ, ᱡᱟᱦᱟᱱᱟᱜ ᱵᱤᱯᱚᱫ ᱡᱟᱦᱟᱸᱭᱟᱜ ᱡᱤᱭᱚᱱ ᱨᱮ ᱦᱤᱡᱩᱜ ᱠᱟᱱ ᱠᱷᱟᱡ, ᱚᱱᱟ ᱨᱮᱭᱟᱜ ᱫᱩᱥᱤ ᱫᱚ ᱡᱟᱦᱟᱸᱭ ᱦᱚᱲ ᱫᱚ ᱟᱞᱚ ᱵᱚᱱ ᱵᱤᱪᱟᱹᱨ ᱠᱚ᱾ ᱟᱹᱰᱤ ᱩᱥᱟᱹᱨᱟ ᱛᱮ ᱵᱤᱯᱚᱫ ᱨᱮᱭᱟᱜ ᱡᱟᱦᱟᱱᱟᱜ ᱫᱳᱥ ᱢᱤᱫ ᱜᱷᱟᱹᱲᱤ ᱛᱮ ᱦᱚᱲ ᱴᱷᱮᱱ ᱵᱚᱱ ᱞᱟᱜᱟᱣᱮᱫ ᱠᱟᱱᱟ, ᱱᱩᱭ ᱠᱟᱨᱚᱱ ᱛᱮ, ᱦᱟᱹᱱᱤ ᱠᱟᱨᱚᱱ ᱛᱮ᱾ ᱫᱷᱮᱭᱟᱱ ᱫᱚᱦᱚᱭ ᱦᱩᱭᱩᱜ ᱛᱟᱵᱚᱱᱟ᱾ ᱟᱨ ᱱᱚᱣᱟ ᱢᱩᱪᱟᱹᱫ ᱨᱮ ᱟᱨ ᱢᱤᱫᱴᱮᱡ ᱡᱤᱱᱤᱥ ᱞᱟᱹᱜᱩᱭ ᱦᱩᱭᱩᱜᱼᱟ᱾ ᱟᱯᱱᱟᱨᱟᱜ ᱜᱷᱟᱨᱚᱸᱡᱽ ᱫᱮᱞᱟ ᱡᱤᱣᱤ ᱛᱮᱭᱟᱜ ᱡᱤᱭᱚᱱ ᱨᱮᱵᱚᱱ ᱞᱟᱦᱟᱣ ᱠᱚ᱾ ᱠᱚᱭ ᱡᱚᱝ ᱨᱮ, ᱤᱥᱚᱨᱟᱜ ᱠᱟᱛᱷᱟ ᱯᱟᱲᱦᱟᱣ ᱨᱮ ᱟᱵᱚ ᱠᱚᱨᱮᱱ ᱜᱤᱫᱽᱨᱟᱹ ᱠᱚᱵᱚᱱ ᱠᱮᱴᱮᱡ ᱠᱚ, ᱚᱱᱟ ᱟᱹᱰᱤ ᱡᱟᱹᱨᱩᱲ ᱜᱮ ᱛᱟᱵᱚᱱᱟ᱾ ᱵᱤᱥᱣᱟᱹᱥᱤ ᱠᱚ ᱡᱟᱣ ᱚᱠᱛᱮ ᱜᱮ ᱟᱛᱢᱤᱠ ᱞᱮᱠᱟᱛᱮ, ᱡᱤᱣᱤ ᱛᱮᱭᱟᱜ ᱡᱤᱭᱚᱱ ᱥᱮᱫ ᱞᱮᱠᱟᱛᱮ ᱥᱟᱯᱲᱟᱣ ᱠᱟᱭ ᱛᱟᱦᱮᱱ ᱫᱚ ᱟᱹᱰᱤ ᱡᱟᱹᱨᱩᱲ ᱜᱮᱭᱟ᱾ ᱯᱨᱚᱵᱷᱩ ᱡᱤᱥᱩ ᱢᱟᱹᱥᱤ ᱵᱚᱱ ᱫᱤᱥᱟᱹ ᱞᱮᱠᱷᱟᱡ, ᱯᱨᱚᱵᱷᱩ ᱡᱤᱥᱩ ᱢᱟᱹᱥᱤᱭᱟᱜ ᱡᱤᱭᱚᱱ ᱨᱮᱦᱚᱸ ᱵᱤᱯᱚᱫ ᱟᱪᱠᱟ ᱜᱮ ᱦᱮᱡ ᱞᱮᱱᱟ᱾ ᱩᱱᱤ ᱨᱮᱱ ᱪᱮᱞᱟ ᱠᱚ ᱢᱩᱫᱽᱨᱮ ᱢᱤᱫᱴᱮᱡ ᱪᱮᱞᱟ ᱫᱚ ᱫᱷᱳᱠᱟᱭ ᱮᱢᱟᱣᱟᱫᱮᱭᱟ᱾ ᱟᱪᱠᱟ ᱜᱮ ᱚᱱᱟ ᱢᱩᱥᱠᱤᱞᱟᱜ ᱡᱤᱥᱩᱭ ᱧᱮᱞ ᱞᱮᱫᱟ᱾ ᱟᱪᱠᱟ ᱜᱮ ᱡᱤᱥᱩ ᱫᱚ ᱜᱨᱮᱯᱷᱛᱟᱨ ᱦᱚᱸ ᱜᱨᱮᱯᱷᱛᱟᱨ ᱞᱮᱱᱟ, ᱡᱮᱦᱮᱞ ᱦᱚᱪᱚ ᱞᱮᱱᱟᱭ᱾ ᱱᱚᱣᱟ ᱠᱚᱫᱚ ᱟᱪᱠᱟ ᱜᱮ ᱦᱮᱡ ᱟᱫᱮ ᱛᱟᱦᱮᱱᱟ᱾ ᱤᱱᱟᱹ ᱠᱟᱛᱮ ᱠᱨᱩᱥ ᱨᱮᱦᱚᱸ ᱟᱪᱠᱟ ᱜᱮ ᱩᱱᱤ ᱟᱠᱟ ᱦᱩᱭᱮᱱ ᱛᱟᱭᱟ᱾ ᱠᱨᱩᱥ ᱨᱮ ᱡᱤᱣᱤ ᱟᱞᱟᱭ ᱦᱩᱭᱮᱱ ᱛᱟᱭᱟ᱾ ᱡᱟᱹᱨᱩᱲ ᱞᱟᱦᱟ ᱠᱷᱚᱱ ᱵᱟᱰᱟᱭ ᱠᱟᱱ ᱛᱟᱦᱮᱱᱟ ᱡᱮ ᱠᱨᱩᱥ ᱨᱮ ᱱᱟᱦᱟᱜ ᱢᱟᱱᱣᱟ ᱠᱚᱣᱟᱜ ᱵᱟᱧᱪᱟᱣ ᱞᱟᱹᱜᱤᱫ ᱛᱮ ᱤᱧᱟᱹᱜ ᱡᱤᱣᱤ ᱮᱢᱚᱜ ᱦᱩᱭᱩᱜ ᱛᱤᱧᱟᱹ᱾ ᱢᱮᱱᱠᱷᱟᱱ ᱡᱟᱦᱟᱱᱟᱜ ᱜᱮ ᱦᱩᱭᱮᱱ, ᱢᱤᱫᱴᱮᱱ ᱢᱟᱱᱣᱟ ᱨᱩᱯ ᱨᱮ ᱡᱤᱥᱩᱭ ᱫᱚ ᱟᱪᱠᱟ ᱜᱮ ᱱᱚᱣᱟ ᱠᱚ ᱡᱤᱱᱤᱥᱮ ᱥᱟᱦᱟᱣ ᱠᱮᱫᱟᱭ᱾ ᱢᱟᱛᱷᱟᱭ ᱚᱞ ᱠᱟᱫ ᱵᱷᱟᱹᱜᱤ ᱥᱚᱢᱵᱟᱫ, ᱚᱱᱟ ᱨᱮᱭᱟᱜ 26 ᱦᱟᱹᱴᱤᱧ ᱨᱮᱱᱟᱜ 47 ᱠᱟᱹᱞᱤ ᱨᱮ ᱱᱚᱝᱠᱟᱭ ᱢᱮᱱᱫᱟᱭ, ᱡᱤᱥᱩᱭ ᱨᱚᱨᱚᱲ ᱠᱟᱱ ᱛᱟᱦᱮᱸ ᱠᱟᱱ ᱨᱮᱜᱮ, ᱧᱮᱞ ᱯᱮ, ᱡᱤᱦᱩᱫᱟᱹ ᱫᱚ ᱚᱸᱰᱮᱭᱮ ᱦᱮᱡ ᱮᱱᱟ᱾ ᱩᱱᱤ ᱫᱚ 12 ᱪᱮᱞᱟ ᱠᱚ ᱢᱩᱫᱽ ᱨᱮᱱ ᱢᱤᱫ ᱦᱚᱲᱮ ᱛᱟᱦᱮᱸ ᱠᱟᱱᱟ᱾ ᱩᱱᱤ ᱥᱟᱶᱛᱮ ᱟᱹᱰᱤ ᱩᱛᱟᱹᱨ ᱦᱚᱲ ᱫᱚ ᱛᱟᱨᱣᱟᱲᱤ ᱟᱨ ᱴᱷᱮᱸᱜᱟᱣᱟᱱ ᱛᱮᱠᱚ ᱦᱮᱡ ᱮᱱᱟ᱾ ᱩᱱᱠᱩ ᱫᱚ ᱢᱟᱨᱟᱝ ᱱᱟᱭᱠᱮ ᱠᱚ ᱟᱨ ᱢᱩᱨᱩᱵᱤ ᱠᱚᱠᱚ ᱠᱩᱞ ᱟᱠᱟᱫ ᱠᱚ ᱛᱟᱦᱮᱸ ᱠᱟᱱᱟ᱾ ᱛᱤᱨᱮ ᱱᱚᱣᱟ ᱠᱚ ᱡᱤᱱᱤᱥ ᱡᱤᱥᱩ ᱥᱟᱶᱛᱮ ᱦᱩᱭᱱᱟ, ᱡᱤᱥᱩ ᱫᱚ ᱪᱮᱫ ᱪᱤᱠᱟ ᱠᱮᱫᱟ? ᱡᱤᱥᱩ ᱫᱚ ᱩᱱ ᱚᱠᱛᱮ ᱨᱮᱦᱚᱸ ᱟᱡ ᱨᱮᱱ ᱵᱟᱵᱟ ᱥᱤᱥᱤᱨᱡᱟᱹᱣᱤᱡ ᱤᱥᱥᱚᱨᱟᱜ ᱥᱟᱱᱟ ᱨᱮᱜᱮ ᱛᱤᱸᱜᱩ ᱟᱠᱟᱱ ᱛᱟᱦᱮᱸ ᱠᱟᱱᱟ᱾ ᱟᱫᱚ ᱡᱚᱵᱟᱜ ᱯᱩᱛᱷᱤ ᱨᱮᱭᱟᱜ 1 ᱦᱟᱹᱴᱤᱧ ᱨᱮᱱᱟᱜ 13 ᱠᱟᱹᱞᱤ ᱠᱷᱚᱱ ᱚᱠᱟᱴᱟᱜ ᱪᱤᱪᱤᱫᱟᱜ ᱵᱚᱱ ᱧᱟᱢᱮᱫ ᱠᱟᱱ, ᱯᱮᱭᱟ ᱡᱤᱱᱤᱥ ᱵᱚᱱ ᱫᱤᱥᱟᱹ ᱫᱚᱦᱚᱭ ᱢᱟ᱾ ᱱᱚᱣᱟ ᱡᱤᱭᱚᱱ ᱫᱚ ᱚᱱᱤᱥᱪᱤᱛ ᱜᱮᱭᱟ᱾ ᱱᱚᱣᱟ ᱡᱤᱭᱚᱱ ᱨᱮᱫᱚ ᱡᱟᱦᱟᱱ ᱴᱷᱤᱠᱟᱹᱱᱟ ᱫᱚ ᱵᱟᱹᱱᱩᱜᱼᱟ᱾ ᱛᱤᱨᱮ ᱚᱠᱟ ᱡᱚᱠᱷᱮᱡ ᱪᱮᱫ ᱦᱩᱭᱩᱜᱼᱟ, ᱵᱟᱵᱚᱱ ᱵᱟᱲᱟᱭᱟ᱾ ᱫᱚᱥᱟᱨ ᱡᱤᱱᱤᱥ, ᱵᱤᱯᱚᱫ ᱫᱚ ᱟᱪᱠᱟ ᱜᱮ ᱦᱮᱡ ᱟᱵᱚᱱᱟ᱾ ᱛᱮᱥᱟᱨ ᱡᱤᱱᱤᱥ ᱫᱤᱥᱟᱹ ᱦᱩᱭᱩᱜᱼᱟ, ᱢᱮᱱᱠᱷᱟᱱ ᱤᱥᱥᱚᱨ ᱫᱚ ᱛᱤᱥ ᱨᱮᱜᱮ ᱟᱪᱠᱟ ᱫᱚ ᱡᱟᱦᱟᱱᱟᱜ ᱫᱚ ᱵᱟᱭ ᱪᱤᱠᱟᱹᱭᱟ᱾ ᱩᱱᱤ ᱫᱚ ᱞᱟᱹᱭ ᱞᱟᱦᱟ ᱟᱠᱟᱫ ᱵᱚᱱᱟᱭ᱾ ᱥᱮᱨᱮᱧ ᱠᱚ ᱨᱮᱭᱟᱜ, ᱚᱱᱟ ᱨᱮᱭᱟᱜ 18 ᱦᱟᱹᱴᱤᱧ ᱨᱮᱱᱟᱜ 2 ᱠᱟᱹᱞᱤ ᱨᱮ ᱱᱚᱝᱠᱟ ᱚᱞ ᱠᱟᱱᱟ, "ᱯᱨᱚᱵᱷᱩ ᱤᱥᱥᱚᱨ ᱜᱮ ᱤᱧ ᱨᱮᱱ ᱩᱥᱩᱞ ᱵᱩᱨᱩ, ᱩᱱᱤ ᱜᱮ ᱤᱧᱟᱜ ᱟᱣᱛᱟᱱ ᱜᱟᱲ ᱟᱨ ᱤᱧ ᱨᱮᱱ ᱵᱟᱵᱟᱧᱪᱟᱣᱤᱡ, ᱟᱨ ᱤᱧ ᱨᱮᱱ ᱤᱥᱥᱚᱨ ᱜᱮ ᱤᱧ ᱨᱮᱱ ᱩᱥᱩᱞ ᱵᱩᱨᱩ, ᱩᱱᱤ ᱨᱮᱜᱮ ᱤᱧ ᱫᱚ ᱟᱥᱨᱟᱭᱤᱧ ᱦᱟᱛᱟᱣ ᱮᱫᱟ᱾ ᱩᱱᱤ ᱫᱚ ᱤᱧ ᱨᱮᱱ ᱰᱷᱟᱞ ᱠᱟᱱᱟᱭ, ᱨᱩᱨᱩᱠᱷᱤᱭᱟᱹᱭ ᱫᱮᱨᱮᱧ ᱜᱮ ᱟᱨ ᱤᱧᱟᱹᱜ ᱟᱥᱨᱟᱭ ᱜᱟᱲ ᱜᱮ᱾ ᱢᱤᱫ ᱨᱚᱠᱚᱢ ᱛᱮ ᱯᱟᱹᱦᱤᱞ ᱡᱤᱱᱤᱥ ᱚᱠᱟᱴᱟᱜ ᱢᱮᱱᱮᱫ ᱠᱟᱱ, ᱯᱨᱚᱵᱷᱩ ᱤᱥᱥᱚᱨ ᱜᱮ ᱤᱧ ᱨᱮᱱ ᱩᱥᱩᱞ ᱵᱩᱨᱩ᱾ ᱩᱱ ᱚᱠᱛᱮ ᱨᱮ ᱩᱥᱩᱞ ᱵᱩᱨᱩ ᱨᱮᱭᱟᱜ ᱡᱟᱹᱨᱩᱲ ᱪᱮᱫ ᱛᱟᱦᱮᱸ ᱠᱟᱱᱟ? ᱛᱤᱨᱮ ᱫᱩᱥᱢᱟᱱ ᱠᱚ ᱦᱟᱣᱤᱜ ᱠᱟᱱ ᱛᱟᱦᱮᱱᱟ, ᱵᱟᱹᱭᱨᱤ ᱠᱚᱠᱚ ᱞᱟᱹᱲᱦᱟᱹᱭᱮᱫ ᱠᱟᱱ ᱛᱟᱦᱮᱱᱟ, ᱩᱱ ᱡᱚᱠᱷᱮᱡ ᱵᱟᱧᱪᱟᱣ ᱞᱟᱹᱜᱤᱫ ᱛᱮ ᱚᱱᱟ ᱩᱥᱩᱞ ᱵᱩᱨᱩ ᱛᱟᱭᱚᱢ ᱥᱮᱫ ᱠᱚ ᱛᱟᱦᱮᱱ ᱠᱟᱱ ᱛᱟᱦᱮᱱᱟ᱾ ᱩᱱᱤ ᱜᱮ ᱤᱧᱟᱹᱜ ᱟᱣᱛᱟᱱ ᱜᱟᱲ ᱟᱨ ᱤᱧ ᱨᱮᱱ ᱵᱟᱵᱟᱧᱪᱟᱣᱤᱡ᱾ ᱟᱵᱚᱨᱮᱱ ᱵᱟᱵᱟᱧᱪᱟᱣᱤᱡ ᱫᱚ ᱤᱥᱥᱚᱨ ᱠᱟᱱᱟᱭ᱾ ᱡᱤᱥᱩ ᱢᱟᱹᱥᱤ ᱨᱮ ᱟᱵᱚ ᱫᱚ ᱵᱟᱧᱪᱟᱣ ᱵᱚᱱ ᱧᱟᱢ ᱠᱟᱫᱟ᱾ ᱤᱥᱥᱚᱨᱟᱜ ᱥᱟᱨᱦᱟᱣ ᱦᱩᱭᱩᱜ ᱢᱟ᱾ ᱱᱤᱭᱟᱹ ᱠᱚ ᱠᱟᱛᱷᱟ ᱦᱚᱛᱮ ᱛᱮ ᱯᱟᱥᱮᱡ ᱡᱟᱹᱨᱩᱲ ᱛᱤᱦᱤᱧ ᱩᱥᱠᱩᱨᱟᱜ ᱵᱚᱱ ᱧᱟᱢ ᱠᱟᱫᱟ᱾ ᱫᱮᱞᱟ ᱤᱥᱥᱚᱨᱟᱜ ᱛᱤᱨᱮ ᱟᱵᱚᱣᱟᱜ ᱡᱤᱭᱚᱱ ᱵᱚᱱ ᱥᱩᱯᱨᱩᱫᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱥᱚᱨ ᱵᱟᱵᱟ, ᱟᱢᱟᱜ ᱡᱤᱣᱮᱫ ᱠᱟᱛᱷᱟ ᱠᱚ ᱦᱚᱛᱮ ᱛᱮ ᱛᱤᱦᱤᱧ ᱚᱠᱟᱴᱟᱜ ᱪᱤᱴᱷᱤ ᱴᱟᱜ ᱞᱮ ᱪᱮᱫ ᱠᱮᱫ, ᱟᱢᱮᱢ ᱵᱟᱰᱟᱭ ᱜᱮᱭᱟ ᱯᱨᱚᱵᱷᱩ᱾ ᱥᱟᱹᱨᱤ ᱠᱟᱛᱷᱟ ᱠᱟᱱᱟ, ᱵᱤᱯᱚᱫ ᱫᱚ ᱟᱪᱠᱟ ᱜᱮ ᱢᱟᱱᱣᱟᱣᱟᱜ ᱡᱤᱭᱚᱱ ᱨᱮ ᱦᱤᱡᱩᱜᱚᱜ ᱠᱟᱱᱟ᱾ ᱢᱮᱱᱠᱷᱟᱱ ᱚᱱᱟ ᱵᱤᱯᱚᱫ ᱵᱟᱵᱚᱛ ᱨᱮ ᱡᱚᱵᱟᱜ ᱡᱤᱭᱚᱱ ᱛᱮ ᱚᱠᱟᱴᱟᱜ ᱞᱮ ᱪᱮᱫ ᱧᱟᱢ ᱟᱠᱟᱫᱟ, ᱜᱚᱲᱚ ᱟᱞᱮ ᱢᱮ, ᱡᱮᱢᱚᱱ ᱱᱚᱣᱟ ᱠᱚ ᱠᱟᱛᱷᱟ ᱞᱮ ᱫᱤᱥᱟᱹ ᱫᱚᱦᱚ ᱫᱟᱲᱮᱭᱟᱜ᱾ ᱛᱤᱨᱮ ᱟᱞᱮ ᱞᱮ ᱥᱟᱢᱱᱟᱭᱮᱫ ᱠᱟᱱᱟ, ᱵᱤᱰᱟᱹᱣ ᱠᱚᱨᱮ ᱞᱮ ᱯᱟᱲᱟᱜ ᱠᱟᱱᱟ, ᱯᱨᱚᱵᱷᱩ, ᱱᱚᱣᱟ ᱞᱮ ᱫᱤᱥᱟᱹ ᱫᱚᱦᱚ ᱫᱟᱲᱮᱭᱟᱜ ᱡᱮ ᱟᱢ ᱫᱚ ᱫᱩᱞᱟᱹᱲᱤ ᱤᱥᱥᱚᱨ ᱠᱟᱱᱟᱢ, ᱟᱢ ᱫᱚ ᱵᱟᱵᱟᱧᱪᱟᱣᱤᱡ ᱤᱥᱥᱚᱨ ᱠᱟᱱᱟᱢ᱾ ᱟᱞᱮᱭᱟᱜ ᱡᱤᱭᱚᱱ ᱫᱚ ᱵᱟᱧᱪᱟᱣ ᱞᱟᱹᱜᱤᱫ ᱛᱮᱜᱮ ᱟᱫᱚᱢ ᱡᱚᱠᱷᱮᱡ ᱫᱚ ᱵᱤᱰᱟᱹᱣᱮᱢ ᱦᱮᱡ ᱦᱚᱪᱚᱣᱟᱜ ᱠᱟᱱᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱱᱤᱭᱟᱹ ᱠᱚ ᱠᱟᱛᱷᱟ ᱦᱚᱛᱮ ᱛᱮ ᱟᱨ ᱵᱟᱹᱲᱛᱤ ᱟᱢᱟᱜ ᱵᱮᱣᱦᱟᱨ ᱵᱟᱵᱚᱛ ᱨᱮ, ᱟᱢᱟᱜ ᱥᱚᱵᱷᱟᱣ ᱵᱟᱵᱚᱛ ᱨᱮ ᱞᱮ ᱪᱮᱫ ᱫᱟᱲᱮᱭᱟᱜᱼᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱟᱞᱮ ᱥᱟᱱᱟᱢ ᱦᱚᱲ ᱟᱯᱱᱟᱨᱟᱜ ᱜᱷᱟᱨᱚᱸᱡᱽ ᱥᱟᱶᱛᱮ ᱟᱞᱮᱭᱟᱜ ᱥᱚᱢᱟᱡᱽ ᱠᱚ ᱟᱢᱟᱜ ᱛᱤᱨᱮᱞᱮ ᱡᱤᱢᱟᱹᱭᱮᱫ ᱠᱟᱱᱟ᱾ ᱟᱨ ᱞᱮ ᱠᱚᱭᱮᱜ ᱠᱟᱱᱟ, ᱯᱨᱚᱵᱷᱩ, ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮᱭᱟᱜ ᱢᱚᱱᱮ ᱚᱱᱛᱚᱨᱮᱢ ᱡᱚᱴᱮᱫᱟ ᱟᱨᱮᱢ ᱜᱚᱲᱚ ᱞᱮᱭᱟ ᱡᱮ ᱯᱨᱚᱵᱷᱩ, ᱢᱩᱥᱠᱤᱞ ᱠᱷᱚᱱ ᱢᱩᱥᱠᱤᱞ ᱚᱠᱛᱮ ᱨᱮᱦᱚᱸ ᱟᱢᱟᱜ ᱫᱟᱭᱟ ᱨᱮᱱᱟᱜ ᱛᱤ ᱨᱮ ᱡᱮᱢᱚᱱ ᱞᱮ ᱛᱟᱦᱮᱱ ᱟᱨ ᱞᱮ ᱵᱩᱡᱷᱟᱹᱣ ᱫᱟᱲᱮᱭᱟᱜ ᱡᱮ ᱱᱚᱣᱟ ᱫᱚ ᱠᱟᱹᱭ ᱠᱟᱨᱚᱱ ᱛᱮᱫᱚ ᱵᱟᱝ, ᱵᱤᱪᱠᱚᱢ ᱟᱢ ᱧᱮᱞ ᱥᱟᱱᱟᱭᱮᱫ ᱢᱮᱭᱟ ᱡᱮ ᱟᱞᱮᱭᱟᱜ ᱡᱤᱭᱚᱱ ᱟᱨ ᱛᱤᱱᱟᱹᱜ ᱵᱟᱹᱲᱛᱤ ᱟᱢ ᱨᱮ ᱵᱷᱚᱨᱥᱟ ᱠᱟᱭ ᱛᱟᱦᱮᱱ ᱠᱟᱱᱟ᱾ ᱵᱟᱹᱲᱛᱤ ᱪᱮᱫ ᱞᱮ ᱠᱚᱭᱟ ᱯᱨᱚᱵᱷᱩ? ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱟᱯᱮ ᱥᱟᱱᱟᱢ ᱠᱚ ᱡᱤᱥᱩ ᱢᱟᱨᱟᱝ, ᱤᱥᱚᱨ ᱵᱟᱵᱟ ᱟᱯᱮ ᱡᱚᱛᱚ ᱦᱚᱲᱮ ᱵᱷᱚᱨ ᱟᱯᱮ ᱢᱟ᱾ ᱫᱚ᱾